ᱱᱤᱛᱚᱜ ᱟᱸᱡᱚᱢ ᱛᱟᱵᱚᱱ ᱯᱮ ᱜᱟᱭᱟᱱ ᱢᱟᱨᱟᱝ ᱫᱟᱫᱟ᱾ ᱚᱞ ᱟᱠᱟᱫᱟᱭ ᱯᱨᱚᱫᱤᱯ ᱠᱩᱢᱟᱨ ᱦᱟᱸᱥᱫᱟ, ᱥᱟᱯᱲᱟᱣ ᱟᱠᱟᱫᱟᱭ ᱥᱩᱥᱤᱞ ᱦᱮᱢᱵᱨᱚᱢ᱾ ᱜᱟᱭᱟᱱ ᱢᱟᱨᱟᱝ ᱫᱟᱫᱟ᱾ ᱮᱜᱳ, ᱟᱸᱡᱚᱢᱮᱫᱟᱢ? ᱛᱮᱦᱮᱧᱟᱜ ᱠᱷᱚᱵᱚᱨ ᱠᱟᱜᱚᱡᱽ ᱫᱮᱱ ᱥᱮ ᱟᱹᱜᱩ ᱦᱚᱴᱚ ᱠᱟᱜ ᱢᱮ᱾ ᱦᱳᱭ, ᱤᱫᱤᱭᱮᱫᱟᱹᱧ᱾ ᱪᱟᱭᱟᱹᱧ ᱥᱮ ᱪᱮᱛᱟ? ᱵᱟᱝ, ᱛᱟᱦᱮᱸ ᱦᱚᱪᱚᱣᱟᱱ᱾ ᱫᱚᱦᱚᱜᱚᱲᱟ ᱵᱟᱹᱡᱩ ᱢᱟᱢᱟᱧ ᱧᱟᱢ ᱞᱮᱫᱮᱭᱟ᱾ ᱦᱩᱰᱤᱧᱤᱡ ᱜᱤᱫᱽᱨᱟᱹ ᱦᱟᱥᱯᱟᱛᱟᱞ ᱠᱚ ᱟᱹᱜᱩ ᱟᱠᱟᱫᱮᱭᱟ᱾ ᱰᱟᱠᱛᱟᱨᱟᱜ ᱞᱟᱹᱭ, ᱠᱚᱢ ᱵᱚᱭᱮᱥ ᱨᱮᱱ ᱜᱤᱫᱽᱨᱟᱹ ᱠᱟᱱᱟᱭ, ᱨᱟᱱᱟᱭ ᱠᱷᱟᱱ ᱠᱷᱚᱲᱫᱟ ᱫᱚ ᱪᱟᱵᱟᱜ ᱛᱟᱭ ᱜᱮᱭᱟ, ᱢᱮᱱᱠᱷᱟᱱ ᱵᱮᱥ ᱩᱛᱟᱹᱨᱚᱜ ᱛᱮ ᱥᱚᱢᱚᱭ ᱞᱟᱜᱟᱣᱟ᱾ ᱟᱭᱢᱟ ᱠᱟᱛᱷᱟ ᱜᱮ ᱪᱟ ᱧᱩ ᱧᱩ ᱛᱮᱞᱤᱧ ᱛᱷᱩᱛᱤ ᱠᱮᱫᱟ᱾ ᱯᱚᱠᱮᱴ ᱨᱮ 200 ᱜᱮ ᱠᱟᱹᱣᱰᱤ ᱛᱟᱦᱮᱸ ᱠᱟᱱᱟ, ᱮᱢᱟᱫᱮᱭᱟᱹᱧ᱾ ᱱᱟᱜᱼᱟᱭ ᱱᱮ, ᱪᱮᱫ ᱫᱤᱱᱠᱟᱞ ᱪᱚ ᱵᱟᱵᱟ ᱯᱟᱲᱟᱣᱮᱱ, ᱦᱟᱱᱟ ᱱᱟᱣᱟ ᱨᱩᱣᱟᱹ ᱦᱟᱹᱥᱩ, ᱢᱤᱫᱴᱮᱱ ᱦᱚᱲ ᱦᱚᱸ ᱱᱤᱯᱷᱩᱴ ᱫᱚ ᱵᱟᱢ ᱧᱟᱢ ᱠᱚᱣᱟ᱾ ᱮᱜᱳ, ᱟᱸᱡᱚᱢᱮᱫᱟᱢ? ᱵᱟᱯᱞᱟ ᱛᱟᱭᱚᱢ ᱱᱚᱰᱮ ᱦᱮᱡ ᱠᱟᱛᱮ ᱟᱵᱚ ᱚᱲᱟᱜ ᱵᱟᱝ ᱞᱟᱝ ᱪᱟᱞᱟᱣᱟ᱾ ᱤᱥ, ᱰᱷᱟᱸᱜᱟ ᱠᱤᱫᱤ ᱟᱛᱳ ᱨᱮ ᱥᱮᱸᱜᱮᱞ ᱠᱚ ᱫᱷᱚᱨᱟᱣ ᱠᱟᱣᱫᱟ᱾ ᱱᱚᱜᱼᱚᱭ ᱨᱚᱢᱚᱞᱟ ᱵᱟᱥᱠᱮ᱾ ᱚᱠᱚᱭ? ᱚᱠᱚᱭᱮᱢ ᱧᱩᱢ ᱠᱮᱫᱮᱭᱟ? ᱨᱚᱢᱚᱞᱟ ᱵᱟᱥᱠᱮ᱾ ᱨᱚᱢᱚᱞᱟ? ᱱᱤᱛᱚᱜ ᱫᱚ ᱚᱠᱟᱨᱮ ᱢᱮᱱᱟᱭᱟ? ᱚᱠᱟᱨᱮ ᱪᱚᱝ ᱢᱮᱱᱟᱭ, ᱚᱱᱟ ᱫᱚ ᱵᱟᱠᱚ ᱞᱟᱹᱭ ᱫᱟᱲᱮᱭᱟᱜ ᱠᱟᱱᱟ᱾ ᱛᱚᱵᱮ ᱯᱟᱸᱡᱟ ᱪᱟᱞᱟᱜ ᱠᱟᱱᱟ᱾ ᱢᱟ, ᱛᱤᱱᱟᱹᱜ ᱫᱷᱟᱣ ᱠᱟᱛᱮᱧ ᱢᱮᱛᱟᱢᱟ, ᱠᱷᱚᱵᱚᱨ ᱠᱟᱜᱚᱡᱽ ᱫᱚ ᱯᱟᱲᱦᱟᱣ ᱢᱮ᱾ ᱠᱷᱚᱵᱚᱨ ᱠᱟᱜᱚᱡᱽ ᱨᱮᱱᱟᱜ ᱞᱟᱹᱠᱛᱤ ᱫᱚᱢ ᱵᱟᱰᱟᱭ ᱧᱟᱢ ᱮᱫᱟ ᱛᱚ? ᱵᱮᱨᱮᱫ ᱮᱱ ᱫᱚᱢ? ᱦᱮᱸ, ᱵᱮᱨᱮᱫ ᱮᱱᱟᱹᱧ᱾ ᱚᱯᱷᱤᱥ ᱫᱚ ᱵᱟᱢ ᱪᱟᱞᱟᱜᱼᱟ? ᱵᱟᱝ, ᱵᱟᱹᱧ ᱪᱟᱞᱟᱜᱼᱟ ᱛᱮᱦᱮᱧ ᱫᱚ᱾ ᱱᱚᱝᱠᱟᱱ ᱠᱷᱚᱵᱚᱨ ᱵᱟᱰᱟᱭ ᱠᱟᱛᱮ ᱤᱧ ᱠᱤ ᱵᱮᱥᱤᱧ ᱵᱩᱡᱷᱟᱹᱣ ᱮᱫᱟ ᱜᱳ? ᱟᱵᱚ ᱵᱟᱦᱟ ᱞᱮᱠᱟ ᱩᱱᱤ ᱦᱚᱸᱛᱚ ᱢᱤᱫᱴᱟᱝ ᱵᱚᱦᱤᱱ ᱜᱮ᱾ ᱯᱟᱸᱡᱟᱧ ᱩᱰᱩᱠ ᱞᱮᱱ ᱜᱮ ᱜᱳ ᱤᱧ ᱫᱚ᱾ ᱨᱩᱣᱟᱹᱲ ᱛᱮ ᱡᱩᱫᱤ ᱯᱚᱞᱚᱢᱚᱜ ᱠᱷᱟᱱ, ᱟᱢ ᱫᱚ ᱡᱚᱢ ᱦᱟᱛᱟᱲ ᱢᱮ᱾ ᱟᱨ ᱟᱢ ᱫᱚ? ᱤᱧ ᱫᱚ ᱱᱟᱦᱟᱜ ᱡᱟᱦᱟᱸ ᱨᱤᱧ ᱡᱚᱢᱟ᱾ ᱢᱟ ᱛᱚᱵᱮ, ᱪᱟᱞᱟᱣ ᱮᱱᱟᱹᱧ ᱤᱧ ᱫᱚ᱾ ᱪᱟᱸᱫᱚ ᱵᱚᱸᱜᱟ, ᱱᱟᱯᱟᱭ ᱱᱟᱯᱟᱭ ᱛᱮ ᱯᱟᱸᱡᱟ ᱧᱟᱢ ᱠᱟᱛᱮ ᱨᱩᱣᱟᱹᱲ ᱦᱤᱡᱩᱜ ᱢᱟ᱾ ᱢᱟᱥᱮ, ᱛᱤᱱᱟᱹᱜ ᱢᱚᱡᱽ ᱠᱩᱲᱤ ᱜᱤᱫᱽᱨᱟᱹ᱾ ᱪᱤᱴᱷᱤ ᱚᱞ ᱠᱟᱛᱮ ᱦᱚᱸ ᱤᱧ ᱫᱚ ᱵᱟᱹᱧ ᱚᱞ ᱨᱩᱣᱟᱹᱲ ᱟᱫᱮᱭᱟ᱾ ᱱᱚᱝᱠᱟ ᱨᱮᱫᱚ ᱮᱱᱛᱮ ᱚᱠᱚᱭᱴᱟᱜ ᱫᱚ ᱵᱟᱭ ᱢᱮᱱᱟ, ᱥᱚᱦᱚᱨ ᱵᱟᱡᱟᱨ ᱨᱮᱱᱟᱜ ᱦᱚᱭ ᱜᱮ ᱡᱩᱫᱟᱹ᱾ ᱚᱠᱟᱨᱮ ᱪᱚ ᱨᱚᱢᱚᱞᱟ ᱪᱚ, ᱫᱟᱭᱟ ᱜᱮ, ᱫᱟᱭᱟ ᱜᱮ, ᱫᱟᱭᱟ ᱜᱮ, ᱫᱟᱭᱟ ᱜᱮ᱾ ᱠᱮᱫ ᱛᱮ ᱱᱤᱛ ᱜᱮ ᱚᱠᱟ ᱥᱮᱫ ᱪᱚᱭ ᱪᱷᱚᱱᱴᱟᱞ ᱜᱚᱫ ᱮᱱ᱾ ᱢᱤᱫ ᱜᱷᱟᱹᱲᱤᱡ ᱦᱚᱸ ᱚᱲᱟᱜ ᱨᱮᱢᱟ ᱵᱟᱭ ᱛᱟᱦᱮᱸ ᱛᱷᱤᱨᱚᱜᱼᱟ᱾ ᱰᱟᱝᱨᱤ ᱢᱮᱨᱚᱢ ᱟᱲᱟᱜ ᱚᱰᱚᱠ ᱟᱠᱚ ᱢᱮᱥᱮ᱾ ᱮ ᱢᱟᱹᱭ, ᱵᱟᱦᱟ, ᱵᱟᱦᱟ ᱢᱟᱹᱭ᱾ ᱦᱚᱦᱚᱭ ᱫᱟᱢ ᱭᱩ? ᱭᱩ, ᱵᱟᱲᱟᱭᱟᱢ, ᱢᱟᱨᱟᱝ ᱫᱟᱫᱟ ᱪᱤᱴᱷᱤᱭ ᱠᱩᱞ ᱟᱠᱟᱫᱟ᱾ ᱱᱟᱭ ᱵᱟᱝᱠᱷᱟᱱ ᱧᱮᱞ ᱢᱮ᱾ ᱦᱮᱸ, ᱟᱢ ᱫᱚ ᱟᱨᱦᱚᱸ ᱪᱤᱴᱷᱤ ᱫᱚ ᱚᱠᱚᱭᱮ ᱮᱢᱟᱫ ᱢᱮᱭᱟ? ᱦᱟᱱᱟᱰᱤ ᱥᱚᱭᱞᱟ ᱫᱚᱭ ᱮᱢᱟᱫᱤᱧᱟ᱾ ᱢᱟᱥᱮ, ᱢᱟᱥᱮ ᱛᱚᱵᱮ ᱯᱟᱲᱦᱟᱣ ᱟᱸᱡᱚᱢᱟᱹᱧ ᱢᱮ, ᱢᱟᱨᱟᱝ ᱵᱮᱴᱟ ᱪᱮᱫ ᱮ ᱚᱞ ᱠᱮᱫ ᱛᱤᱧᱟ? ᱦᱮᱸᱫᱟᱣᱴᱤ, ᱢᱟᱨᱟᱝ ᱵᱮᱴᱟ ᱪᱤᱴᱷᱤᱭ ᱠᱩᱞ ᱟᱠᱟᱫᱟ? ᱦᱮᱸ ᱵᱟᱵᱟ᱾ ᱟᱢ ᱢᱟ ᱥᱮᱛᱟᱜ ᱠᱷᱚᱱ ᱵᱟᱵᱮᱨ ᱜᱮᱢ ᱰᱷᱮᱨᱟᱭᱮᱫ᱾ ᱰᱷᱮᱨᱟ ᱰᱷᱮᱨᱟ ᱠᱩᱞᱦᱤ ᱢᱩᱪᱟᱹᱫ ᱥᱮᱫ ᱰᱟᱝᱨᱟ ᱢᱮᱨᱚᱢ ᱫᱚ ᱟᱲᱟᱜ ᱠᱟᱠᱚ ᱢᱮᱥᱮ᱾ ᱮᱸᱜᱟᱛᱮ, ᱠᱷᱤᱡᱞᱟᱹᱣ ᱪᱟᱵᱟ ᱢᱮᱭᱟᱭ᱾ ᱵᱩᱰᱷᱤ ᱛᱮ ᱪᱟᱞᱟᱜ ᱠᱟᱱ ᱨᱮᱦᱚᱸ ᱥᱟᱴᱟᱯ ᱥᱟᱴᱟᱯ ᱨᱚᱲ ᱟᱨ ᱫᱷᱟᱲᱟᱯ ᱫᱷᱟᱲᱟᱯ ᱮᱜᱮᱨ ᱫᱚ ᱵᱟᱝ ᱪᱟᱵᱟ ᱞᱮᱱ ᱛᱟᱭᱟ᱾ ᱪᱮᱫ ᱨᱟᱱ ᱨᱮᱱᱟᱜ ᱨᱟᱹᱱᱩ ᱛᱮ ᱦᱟᱺᱰᱤ ᱠᱚ ᱫᱚᱦᱚ ᱞᱮᱫ ᱛᱮ ᱤᱧ ᱵᱟᱵᱟ ᱦᱚᱸᱭ ᱵᱚᱫᱷᱟᱣ ᱞᱮᱱᱟ᱾ ᱪᱮᱫ ᱱᱩᱱ ᱢᱟᱨᱟᱝ ᱠᱟᱛᱷᱟ? ᱟᱢ ᱫᱚ ᱪᱮᱫ ᱥᱟᱛᱚᱱᱮᱢ ᱥᱟᱡᱟᱜ ᱠᱟᱱᱟ? ᱭᱩ, ᱪᱮᱫ ᱠᱚᱫᱚ ᱵᱮᱱ ᱮᱦᱚᱵ ᱠᱮᱫᱟ? ᱫᱟᱫᱟ, ᱪᱤᱴᱷᱤ ᱠᱟᱛᱷᱟ ᱫᱚᱵᱮᱱ ᱦᱤᱲᱤᱧ ᱠᱮᱫᱟ? ᱥᱟᱹᱨᱤ ᱜᱮᱛᱚ? ᱥᱟᱹᱨᱤ ᱜᱮᱛᱚ? ᱦᱮᱸ ᱵᱤᱴᱤ, ᱢᱟ ᱯᱟᱲᱦᱟᱣ ᱟᱸᱡᱚᱢ ᱟᱹᱞᱤᱧ ᱢᱮᱥᱮ, ᱢᱟᱨᱟᱝ ᱵᱮᱴᱟ ᱪᱮᱫ ᱠᱚᱭ ᱚᱞ ᱠᱩᱞ ᱠᱮᱫᱟ? ᱦᱳᱭ ᱵᱟᱵᱟ, ᱟᱸᱡᱚᱢ ᱵᱮᱱ, ᱯᱟᱲᱦᱟᱣ ᱮᱫᱟᱹᱧ᱾ ᱢᱟᱲᱟᱝ ᱛᱮᱫᱚ ᱵᱟᱱᱟ ᱦᱚᱲ ᱤᱧᱟᱹᱜ ᱡᱚᱦᱟᱨ ᱟᱛᱟᱝ ᱵᱮᱱ᱾ ᱟᱭᱢᱟ ᱫᱤᱱ ᱴᱟᱠᱟ ᱞᱤᱧ ᱠᱩᱞ ᱠᱮᱫᱟ, ᱢᱮᱱᱠᱷᱟᱱ ᱟᱫᱚ ᱟᱹᱞᱤᱧ ᱫᱚ ᱚᱠᱟ ᱪᱟᱸᱫᱚ ᱜᱮ ᱴᱟᱠᱟ ᱫᱚ ᱵᱟᱝᱞᱤᱧ ᱠᱩᱞ ᱫᱟᱲᱮᱭᱟᱫᱟ᱾ ᱪᱮᱫ? ᱢᱟᱨᱟᱝ ᱵᱮᱴᱟ ᱱᱚᱝᱠᱟᱭ ᱚᱞ ᱫᱟᱲᱮᱭᱟᱫᱟ? ᱠᱚᱨᱚᱛᱟᱞ ᱫᱚ ᱱᱤᱭᱟᱹ ᱫᱷᱟᱣ ᱜᱮ ᱢᱟᱫᱽᱫᱷᱚᱢᱤᱠ ᱫᱚᱭ ᱮᱢ ᱢᱟ᱾ ᱟᱭᱢᱟ ᱫᱤᱱᱮ ᱮᱢ ᱠᱮᱫᱟ᱾ ᱟᱨ ᱫᱟᱸᱥᱟᱭ ᱪᱷᱩᱴᱤ ᱨᱮ ᱵᱟᱦᱟ ᱟᱨ ᱠᱚᱨᱛᱟᱞ ᱫᱚ ᱵᱟᱝᱠᱤᱱ ᱦᱮᱡ ᱞᱮᱱᱠᱷᱟᱱ ᱜᱮ ᱡᱚᱛᱚ ᱠᱷᱚᱱ ᱱᱟᱯᱟᱭᱚᱜᱼᱟ᱾ ᱪᱮᱫᱟᱜ ᱥᱮ ᱞᱩᱜᱽᱲᱤ ᱞᱟᱯᱚ ᱠᱤᱨᱤᱧ ᱞᱮᱠᱟ ᱤᱧ ᱴᱷᱮᱱ ᱱᱤᱛᱚᱜ ᱢᱤᱫᱴᱟᱝ ᱦᱚᱸ ᱠᱟᱹᱣᱰᱤ ᱵᱟᱹᱱᱩᱜᱼᱟ᱾ ᱚᱲᱟᱜ ᱵᱷᱟᱲᱟ ᱦᱚᱸ ᱟᱭᱢᱟ ᱵᱟᱹᱲᱛᱤ ᱟᱠᱟᱱᱟ᱾ ᱚᱱᱟ ᱪᱷᱟᱲᱟ ᱢᱤᱫ ᱢᱤᱫ ᱛᱮ ᱥᱟᱱᱟᱢᱟᱜ ᱠᱤᱨᱤᱧ ᱠᱟᱛᱮ ᱡᱚᱢ ᱦᱩᱭᱩᱜ ᱠᱟᱱᱟ᱾ ᱟᱨ ᱦᱮᱸ, ᱱᱤᱭᱟᱹ ᱫᱷᱟᱣ ᱫᱚ ᱢᱤᱫᱴᱟᱝ ᱴᱤᱵᱷᱤ ᱦᱟᱛᱟᱣ ᱦᱩᱭᱱᱟ᱾ ᱟᱨ ᱢᱤᱫᱴᱟᱝ ᱠᱟᱛᱷᱟ ᱵᱟᱵᱟ, ᱵᱟᱦᱟ ᱢᱟᱹᱭ ᱦᱚᱸ ᱟᱭᱢᱟ ᱫᱤᱱᱮ ᱯᱟᱲᱦᱟᱣ ᱠᱮᱫᱟ᱾ ᱤᱧᱟᱹᱜ ᱵᱩᱡᱽ, ᱯᱮᱲᱟ ᱠᱚ ᱢᱮᱱᱠᱷᱟᱱ ᱵᱟᱦᱟ ᱢᱟᱹᱭ ᱞᱟᱹᱜᱤᱫ ᱫᱚ ᱯᱮᱲᱟ ᱵᱚᱱ ᱟᱛᱟᱝ ᱠᱚᱜᱮᱭᱟ᱾ ᱢᱟᱨᱟᱝ ᱫᱟᱫᱟ, ᱢᱩᱪᱟᱹᱫ ᱨᱮ ᱱᱚᱝᱠᱟᱢ ᱚᱞ ᱠᱮᱫᱟ᱾ ᱢᱩᱪᱟᱹᱫ, ᱢᱟᱨᱟᱝ ᱵᱮᱴᱟ ᱡᱤᱭᱟᱹᱲ᱾ ᱢᱟᱨᱟᱝ ᱵᱟᱹᱵᱩ ᱱᱚᱝᱠᱟᱭ ᱚᱞ ᱫᱟᱲᱮᱭᱟᱫᱟ? ᱯᱟᱨᱚᱢ ᱟᱠᱟᱱ ᱫᱤᱱ ᱠᱚᱨᱮᱱᱟᱜ ᱠᱟᱛᱷᱟ ᱠᱚᱫᱚ ᱮᱠᱟᱞ ᱛᱮ ᱦᱤᱲᱤᱧ ᱩᱛᱟᱹᱨ ᱠᱮᱫᱟ᱾ ᱟᱹᱞᱤᱧ ᱵᱟᱝ ᱡᱚᱢ ᱠᱟᱛᱮ ᱥᱟᱠᱟᱢ ᱫᱟᱹᱥᱟᱹᱱᱤ ᱫᱟᱨᱮ ᱠᱚᱨᱮᱱᱟᱜ ᱡᱚ ᱵᱮᱞᱮ ᱟᱹᱠᱷᱨᱤᱧ ᱠᱟᱛᱮ ᱞᱤᱧ ᱯᱟᱲᱦᱟᱣ ᱦᱚᱪᱚ ᱟᱠᱟᱫᱮᱭᱟ᱾ ᱞᱟᱡ ᱦᱟᱹᱥᱩ, ᱵᱚᱦᱚᱜ ᱦᱟᱹᱥᱩ, ᱢᱤᱫ ᱧᱤᱫᱟᱹ ᱡᱟᱹᱯᱤᱫ ᱵᱟᱝ ᱧᱟᱢ᱾ ᱦᱮᱸ ᱠᱟᱛᱮ ᱦᱚᱵᱚᱨ ᱠᱟᱛᱮ ᱠᱷᱚᱵᱚᱨ ᱠᱟᱛᱮ ᱦᱟᱹᱱᱤ ᱴᱷᱮᱱ ᱱᱩᱭ ᱴᱷᱮᱱ ᱯᱩᱨᱩᱞᱤᱭᱟᱹ ᱵᱟᱸᱠᱩᱲᱟ ᱦᱟᱥᱯᱟᱛᱟᱞ ᱤᱫᱤ ᱠᱟᱛᱮ ᱞᱤᱧ ᱵᱟᱧᱪᱟᱣ ᱨᱩᱣᱟᱹᱲ ᱟᱠᱟᱫᱮᱭᱟ᱾ ᱟᱨ ᱛᱮᱦᱮᱧ ᱫᱚ ᱱᱚᱣᱟ ᱨᱮᱱᱟᱜ ᱜᱩᱱᱮ ᱩᱫᱩᱜ ᱟᱫ ᱞᱤᱧᱟ᱾ ᱛᱷᱤᱨᱚᱜ ᱢᱮ, ᱟᱞᱚᱢ ᱨᱟᱜᱟ᱾ ᱜᱚ ᱵᱟᱵᱟ ᱜᱤᱫᱽᱨᱟᱹ ᱞᱟᱹᱜᱤᱫ ᱵᱟᱭ ᱠᱚᱥᱴᱚᱭ ᱠᱷᱟᱱ ᱚᱠᱚᱭᱴᱟᱜ ᱫᱚᱭ ᱠᱚᱥᱴᱚᱭᱟ? ᱢᱮᱱᱠᱷᱟᱱ ᱤᱧ ᱫᱚ ᱢᱚᱱᱮ ᱥᱮᱫ ᱛᱮᱫᱚ ᱱᱤᱛᱚᱜ ᱦᱚᱸ ᱵᱟᱹᱧ ᱯᱟᱹᱛᱭᱟᱹᱣ ᱫᱟᱲᱮᱭᱟᱜ ᱠᱟᱱᱟ᱾ ᱵᱟᱝ ᱯᱟᱹᱛᱭᱟᱹᱣ ᱠᱟᱛᱮ ᱟᱨ ᱩᱯᱟᱹᱭ ᱢᱮᱱᱟᱜᱼᱟ ᱵᱟᱵᱟ? ᱱᱤᱛᱚᱜ ᱫᱚ ᱛᱚᱵᱮ ᱟᱫᱚ ᱪᱮᱫ ᱦᱩᱭᱩᱜᱼᱟ ᱜᱚᱜᱚ? ᱛᱷᱤᱨᱚᱜ ᱢᱮ ᱵᱤᱴᱤ, ᱵᱟᱵᱟ᱾ ᱛᱷᱤᱨᱚᱜ ᱢᱮ ᱵᱤᱴᱤ, ᱟᱞᱚᱢ ᱨᱟᱜᱟ, ᱟᱞᱚᱢ ᱨᱟᱜᱟ᱾ ᱱᱤᱛᱚᱜ ᱢᱟ ᱪᱚᱴᱨᱮ ᱪᱟᱸᱫᱚ ᱵᱚᱸᱜᱟ ᱫᱚ ᱢᱮᱱᱟᱭ ᱜᱮᱭᱟ᱾ ᱫᱚᱦᱚ ᱵᱚᱱ ᱠᱷᱟᱱᱮ ᱩᱱᱤ ᱜᱮ ᱫᱚᱦᱚ ᱵᱚᱱᱟ᱾ ᱵᱟᱦᱟ, ᱪᱮᱫ ᱪᱤᱠᱟᱹ ᱟᱠᱟᱱᱟ? ᱭᱩ, ᱵᱟᱵᱟ, ᱛᱷᱤᱨ ᱟᱠᱟᱱ ᱫᱚ? ᱞᱟᱹᱭ ᱯᱮ ᱢᱟ, ᱪᱮᱫ ᱪᱤᱠᱟᱹ ᱟᱠᱟᱱᱟ? ᱱᱮ, ᱱᱚᱣᱟ ᱨᱮᱜᱮ ᱡᱚᱛᱚ ᱚᱞ ᱢᱮᱱᱟᱜᱼᱟ᱾ ᱢᱟᱨᱟᱝ ᱫᱟᱫᱟ ᱱᱚᱝᱠᱟᱭ ᱚᱞ ᱫᱟᱲᱮᱭᱟᱫᱟ? ᱤᱧᱟᱹᱜ ᱵᱟᱦᱟ ᱯᱟᱲᱦᱟᱜ ᱠᱷᱚᱨᱚᱪ, ᱟᱞᱮ ᱚᱲᱟᱜ ᱨᱮᱱᱟᱜ ᱚᱠᱟ ᱠᱷᱚᱨᱚᱪ ᱜᱮ ᱵᱟᱭ ᱠᱩᱞ ᱫᱟᱲᱮᱭᱟᱜᱼᱟ᱾ ᱢᱟᱱᱮ ᱟᱞᱮ ᱫᱚ ᱩᱱᱤ ᱴᱷᱮᱱ ᱵᱚᱡᱷᱟ ᱞᱮ ᱛᱤᱸᱜᱩ ᱟᱠᱟᱱᱟ᱾ ᱱᱚᱝᱠᱟ ᱵᱟᱝᱠᱷᱟᱱ ᱢᱟᱨᱟᱝ ᱫᱟᱫᱟ, ᱢᱟᱨᱟᱝ ᱫᱟᱫᱟ᱾ ᱢᱟᱥᱮ, ᱛᱤᱱᱟᱹᱜ ᱵᱷᱟᱜᱮ ᱦᱚᱲ ᱪᱤᱠᱟᱹᱛᱮᱭ ᱵᱚᱫᱚᱞ ᱮᱱᱟ? ᱪᱟᱹᱠᱨᱤ ᱠᱚ ᱧᱟᱢ ᱞᱮᱠᱷᱟᱱ ᱵᱚᱫᱚᱞᱚᱜ ᱜᱮᱭᱟ ᱠᱚ ᱵᱚᱨᱫᱟ᱾ ᱢᱮᱱᱠᱷᱟᱱ ᱡᱤᱭᱟᱹᱲ ᱫᱟ ᱫᱚ ᱢᱤᱫ ᱥᱮᱨᱢᱟ ᱞᱟᱦᱟ ᱫᱚ ᱵᱷᱟᱜᱮ ᱜᱮ ᱛᱟᱦᱮᱸ ᱠᱟᱱᱟ᱾ ᱩᱱᱤ ᱦᱚᱛᱮᱡ ᱛᱮ ᱜᱮ ᱛᱚ ᱤᱧᱟᱹᱜ ᱪᱟᱹᱠᱨᱤ ᱫᱚ᱾ ᱢᱮᱱᱠᱷᱟᱱ ᱪᱟᱹᱠᱨᱤ ᱧᱟᱢ ᱠᱟᱛᱮᱧ ᱪᱤᱠᱟᱹᱭᱟ? ᱤᱧᱤᱡ ᱵᱩᱵᱤ ᱨᱚᱢᱚᱞᱟ ᱟᱨ ᱤᱧ ᱟᱭᱳ ᱟᱜ ᱠᱟᱛᱷᱟ ᱜᱮ ᱩᱭᱦᱟᱹᱨᱮᱫ ᱢᱮᱭᱟ᱾ ᱡᱤᱭᱟᱹᱲ, ᱤᱧ ᱨᱮᱱ ᱢᱟᱨᱟᱝ ᱵᱮᱴᱟ ᱡᱤᱭᱟᱹᱲ ᱟᱢ ᱪᱟᱹᱠᱨᱤ ᱧᱟᱢ ᱠᱟᱜ ᱢᱮᱭᱟ᱾ ᱩᱱᱤ ᱜᱤᱫᱽᱨᱟᱹ ᱪᱤᱠᱟᱹᱛᱮ ᱱᱚᱝᱠᱟᱭ ᱵᱚᱫᱚᱞ ᱮᱱᱟ, ᱚᱱᱟ ᱜᱮ ᱩᱭᱦᱟᱹᱨ ᱨᱮᱱᱟᱜ ᱠᱟᱛᱷᱟ᱾ ᱪᱟᱹᱠᱨᱤ ᱡᱚᱠᱷᱚᱱᱮ ᱧᱟᱢ ᱟᱠᱟᱫᱤᱧᱟ, ᱛᱚᱵᱮ ᱪᱮᱫᱟᱜ ᱟᱯᱮ ᱱᱚᱝᱠᱟᱱ ᱫᱚᱥᱟ ᱨᱮ ᱜᱤᱰᱤ ᱟᱠᱟᱫ ᱞᱤᱧᱟ? ᱚᱱᱟ ᱠᱩᱞᱤ ᱫᱚ ᱤᱧ ᱜᱤᱧ ᱪᱟᱞᱟᱜᱼᱟ, ᱢᱟᱨᱟᱝᱵᱟ᱾ ᱪᱟᱞᱟᱣ ᱠᱟᱛᱮ ᱫᱚ ᱪᱮᱫ ᱦᱩᱭᱩᱜᱼᱟ? ᱟᱵᱚ ᱫᱚ ᱩᱱᱠᱩ ᱫᱚ ᱡᱟᱹᱱᱤᱡ ᱦᱚᱲ ᱞᱮᱠᱟ ᱫᱚ ᱵᱟᱝ ᱠᱚ ᱧᱮᱞᱚᱜᱼᱟ᱾ ᱩᱱᱠᱤᱱ ᱫᱚ ᱥᱩᱠ ᱨᱮᱜᱮ ᱢᱮᱱᱟᱜ ᱠᱤᱱᱟ᱾ ᱚᱛᱮ ᱟᱨᱦᱚᱸ ᱵᱟᱝᱢᱟ ᱴᱤᱵᱷᱤ ᱠᱤᱱ ᱦᱟᱛᱟᱣ ᱟᱠᱟᱫᱟ᱾ ᱪᱮᱫ ᱨᱮᱱᱟᱜ ᱵᱷᱟᱵᱽᱱᱟ? ᱵᱟᱝᱟ, ᱛᱟᱣ ᱨᱮᱦᱚᱸ ᱢᱮᱫ ᱛᱮ ᱢᱤᱫ ᱫᱷᱟᱣ ᱧᱮᱞ ᱟᱹᱜᱩ ᱫᱚ ᱡᱟᱹᱨᱩᱲ ᱠᱟᱱ ᱜᱮᱭᱟ ᱛᱚ᱾ ᱦᱳᱭ ᱵᱮᱴᱟ, ᱢᱟ ᱚᱱᱠᱟ ᱜᱮ ᱠᱩᱨᱩᱢᱩᱴᱩᱭ ᱵᱮᱱ᱾ ᱛᱮᱦᱮᱧ ᱵᱟᱨ ᱥᱮᱨᱢᱟ ᱫᱤᱱ ᱦᱩᱭ ᱮᱱᱟ, ᱮᱱ ᱨᱮᱦᱚᱸ ᱟᱢ ᱟᱭᱳ ᱟᱨ ᱨᱚᱢᱚᱞᱟ ᱢᱟᱹᱭ ᱵᱟᱝ ᱵᱚᱱ ᱧᱟᱢ ᱞᱮᱫ ᱠᱤᱱᱟ᱾ ᱟᱨ ᱢᱟᱨᱟᱝ ᱵᱟᱹᱵᱩ ᱥᱚᱦᱚᱫ ᱵᱟᱝ ᱠᱟᱛᱮ ᱴᱟᱠᱟ ᱠᱩᱞ ᱜᱮᱭ ᱵᱚᱱᱫᱚ ᱠᱮᱫᱟ ᱵᱟᱵᱟ᱾ ᱭᱳ, ᱟᱫᱚ ᱵᱷᱟᱵᱽᱱᱟ ᱠᱟᱛᱮ ᱫᱚ ᱵᱟᱝ ᱦᱩᱭᱩᱜᱼᱟ᱾ ᱢᱟᱨᱟᱝ ᱫᱟᱫᱟ ᱴᱟᱠᱟ ᱵᱟᱭ ᱠᱳᱞ ᱨᱮᱦᱚᱸ ᱪᱮᱫ ᱪᱤᱠᱟᱹ ᱟᱠᱟᱱᱟ? ᱜᱟᱯᱟ ᱠᱷᱚᱱ ᱫᱚ ᱤᱧ ᱜᱮ ᱠᱟᱹᱢᱤᱧ ᱪᱟᱞᱟᱜᱼᱟ᱾ ᱦᱚᱯᱚᱱ ᱴᱤ, ᱟᱞᱚᱢ ᱨᱟᱜᱟ᱾ ᱪᱚᱞᱚ, ᱪᱚᱞᱚ᱾ ᱦᱤᱲᱤᱧ ᱠᱟᱛᱮ ᱮᱴᱟᱜ ᱠᱣᱟᱴᱟᱨ ᱛᱮ ᱵᱟᱹᱧ ᱵᱚᱞᱚᱱ ᱠᱟᱱᱟ ᱛᱚ? ᱦᱮᱸ, ᱦᱮᱸ, ᱱᱚᱣᱟ ᱠᱟᱱ ᱜᱮᱭᱟ᱾ ᱢᱮᱱᱠᱷᱟᱱ ᱱᱩᱱᱟᱹᱜ ᱪᱷᱤᱢ ᱪᱷᱟᱢ ᱛᱟᱦᱮᱸ ᱠᱟᱱᱟ, ᱱᱩᱱᱟᱹᱜ ᱵᱚᱫᱚᱞ ᱮᱱᱟ ᱪᱤᱠᱟᱹᱛᱮ? ᱮ ᱜᱳ, ᱚᱠᱟᱭᱮᱱᱟᱢ? ᱨᱟᱱᱮᱢ ᱟᱹᱜᱩ ᱠᱮᱫᱟ? ᱟᱨ ᱨᱚᱢᱚᱞᱟ ᱫᱚ ᱚᱠᱟᱨᱮᱢ ᱫᱚᱦᱚ ᱦᱚᱴᱚ ᱠᱟᱫᱮᱭᱟ? ᱨᱚᱢᱚᱞᱟ? ᱟᱨ ᱟᱢ ᱫᱚ ᱠᱟᱹᱢᱤ ᱠᱷᱚᱱ ᱨᱩᱣᱟᱹᱲ ᱠᱟᱛᱮᱢ ᱡᱚᱢ ᱟᱠᱟᱫᱟ ᱥᱮ ᱵᱟᱝ? ᱠᱟᱹᱢᱤ ᱠᱷᱚᱱ? ᱪᱮᱫ ᱠᱟᱹᱢᱤ? ᱟᱨ ᱪᱮᱫ ᱤᱧ ᱞᱟᱹᱭᱟᱢᱟ ᱜᱳ, ᱨᱟᱱ ᱟᱹᱜᱩ ᱪᱟᱞᱟᱜ ᱞᱟᱦᱟ ᱜᱮ ᱨᱚᱢᱚᱞᱟ ᱟᱛᱮ ᱦᱚᱯᱚᱱ ᱟᱭᱳ ᱧᱮᱧᱮᱞᱤᱧ ᱪᱟᱞᱟᱣ ᱮᱱᱟ ᱦᱟᱥᱯᱟᱛᱟᱞ ᱛᱮ᱾ ᱰᱟᱠᱛᱟᱨ ᱠᱚ ᱞᱟᱹᱭ ᱠᱮᱫᱟ, ᱵᱟᱝᱢᱟ ᱢᱟᱭᱟᱢ ᱱᱤᱛ ᱜᱮ ᱞᱟᱜᱟᱜᱼᱟ, ᱢᱟᱭᱟᱢ ᱵᱟᱝᱠᱷᱟᱱ ᱵᱟᱭ ᱵᱮᱥᱚᱜᱼᱟ᱾ ᱢᱟᱭᱟᱢ ᱜᱨᱩᱯ ᱢᱮᱥᱟᱭᱮᱱ ᱛᱤᱧ ᱠᱷᱟᱱ ᱤᱧ ᱜᱮ ᱢᱟᱭᱟᱢ ᱤᱧ ᱮᱢ ᱠᱮᱫᱟ᱾ 2 ᱜᱷᱚᱱᱴᱟ ᱛᱟᱭᱚᱢ ᱩᱱᱤ ᱞᱟᱹᱜᱤᱫ ᱨᱟᱱ ᱠᱤᱨᱤᱧ ᱤᱧ ᱪᱟᱞᱟᱣ ᱮᱱᱟ᱾ ᱨᱟᱱ ᱠᱤᱨᱤᱧ ᱟᱹᱜᱩ ᱨᱩᱣᱟᱹᱲ ᱠᱟᱛᱮ ᱛᱤᱱᱟᱹᱜ ᱠᱟᱛᱮᱧ ᱦᱚᱦᱚ ᱟᱫᱮᱭᱟ, "ᱦᱚᱯᱚᱱ ᱟᱭᱳ, ᱢᱤᱫ ᱫᱷᱟᱣ ᱠᱚᱭᱚᱜ ᱢᱮ᱾" ᱢᱮᱱᱠᱷᱟᱱ ᱦᱚᱯᱚᱱ ᱟᱭᱳ ᱫᱚ ᱢᱤᱫ ᱫᱷᱟᱣ ᱦᱚᱸ ᱵᱟᱭ ᱨᱚᱲ ᱞᱮᱫᱟ ᱜᱳ, ᱢᱤᱫ ᱫᱷᱟᱣ ᱦᱚᱸ ᱵᱟᱭ ᱨᱚᱲ ᱞᱮᱫᱟ᱾ ᱪᱤᱨᱚᱫᱤᱱ ᱞᱟᱹᱜᱤᱫ ᱮ ᱡᱟᱹᱯᱤᱫ ᱩᱛᱟᱹᱨ ᱠᱮᱫᱟ᱾ ᱳᱦ, ᱱᱚᱣᱟ ᱫᱚ ᱪᱮᱫ ᱮᱢ ᱟᱸᱡᱚᱢ ᱟᱹᱫᱤᱧᱟ ᱜᱳ? ᱪᱮᱫ ᱮᱢ ᱟᱸᱡᱚᱢ ᱟᱹᱫᱤᱧᱟ? ᱪᱟᱸᱫᱚ ᱵᱚᱸᱜᱟ! ᱟᱨ ᱨᱚᱢᱚᱞᱟ ᱫᱚ? ᱨᱚᱢᱚᱞᱟ ᱫᱚ ᱩᱱᱤᱭᱟᱜ ᱫᱩᱠ ᱛᱮ ᱪᱤᱠᱟᱹ ᱜᱚᱫ ᱮᱱ ᱪᱚᱭ, ᱟᱪᱠᱟ ᱜᱮ ᱠᱷᱤᱯᱤ ᱠᱩᱝᱠᱤ ᱞᱮᱠᱟᱭ ᱞᱟᱸᱫᱟ ᱠᱮᱫᱟ᱾ ᱛᱤᱱᱟᱹᱜ ᱤᱧ ᱵᱩᱡᱷᱟᱹᱣ ᱠᱮᱫᱮᱭᱟ, ᱵᱟᱝ, ᱪᱮᱫ ᱠᱟᱛᱷᱟ ᱜᱮ ᱵᱟᱭ ᱟᱸᱡᱚᱢ ᱞᱮᱫ ᱛᱤᱧᱟᱹ᱾ ᱩᱱᱤ ᱫᱚ ᱥᱟᱹᱨᱤ ᱥᱟᱹᱨᱤ ᱜᱮ ᱠᱩᱝᱠᱤ ᱩᱛᱟᱹᱨᱮᱱ ᱜᱮᱭᱟ ᱜᱳ᱾ ᱪᱮᱫ ᱩᱯᱟᱹᱭ ᱦᱚᱸ ᱵᱟᱝ ᱧᱟᱢ ᱠᱟᱛᱮ ᱤᱧ ᱨᱮᱱ ᱢᱤᱫ ᱜᱟᱛᱮ ᱴᱷᱮᱱ ᱴᱟᱠᱟ ᱫᱷᱟᱨ ᱠᱟᱛᱮ ᱢᱤᱫ ᱧᱩᱛᱩᱢᱟᱱ ᱰᱟᱠᱛᱟᱨ ᱱᱟᱨᱥᱤᱝ ᱦᱳᱢ ᱨᱤᱧ ᱵᱷᱚᱨᱛᱤ ᱦᱚᱴᱚ ᱟᱠᱟᱫᱮᱭᱟ᱾ ᱭᱳ! ᱚᱠᱚᱭ? ᱪᱮᱫᱟᱜ ᱮᱢ ᱵᱟᱹᱜᱤᱭᱟᱫᱤᱧᱟ ᱭᱳ? ᱚᱠᱚᱭ ᱯᱮ ᱨᱟᱜ ᱮᱫᱟ? ᱤᱧ ᱫᱚ᱾ ᱚᱠᱚᱭ ᱠᱟᱱᱟᱢ ᱵᱟᱹᱵᱩ? ᱪᱮᱫᱟᱜ ᱮᱢ ᱨᱟᱜ ᱮᱫᱟ? ᱟᱨ ᱪᱮᱫᱟᱜ ᱜᱮ ᱵᱟᱢ ᱦᱮᱡ ᱟᱠᱟᱱᱟ ᱱᱚᱰᱮ? ᱡᱤᱭᱟᱹᱲ ᱫᱟ, ᱡᱤᱭᱟᱹᱲ ᱫᱟ, ᱵᱟᱢ ᱩᱨᱩᱢᱤᱧ ᱠᱟᱱᱟ? ᱤᱧ ᱫᱚ ᱥᱚᱭᱞᱟ, ᱡᱟᱹᱱᱩᱢᱰᱤ ᱟᱛᱳ ᱨᱮᱱ ᱥᱚᱭᱞᱟ ᱵᱚᱠᱚᱧ, ᱨᱚᱢᱚᱞᱟ ᱟᱡ ᱫᱟᱫᱟ᱾ ᱳ, ᱥᱚᱭᱞᱟ? ᱥᱚᱭᱞᱟ ᱵᱚᱠᱚᱧ, ᱟᱢ ᱚᱠᱛᱚ ᱱᱟᱹᱯᱤᱛ ᱮᱢ ᱥᱮᱴᱮᱨ ᱞᱮᱱᱠᱷᱟᱱ ᱡᱟᱹᱱᱤᱡ ᱠᱷᱟᱱ ᱦᱚᱯᱚᱱ ᱟᱭᱳ ᱫᱚᱭ ᱪᱮᱴᱷᱟ ᱨᱩᱣᱟᱹᱲ ᱠᱚᱜ ᱜᱮᱭᱟ ᱵᱚᱠᱚᱧ᱾ ᱦᱚᱯᱚᱱ ᱟᱭᱳ ᱫᱚᱭ ᱪᱮᱴᱷᱟ ᱨᱩᱣᱟᱹᱲ ᱠᱚᱜ ᱜᱮᱭᱟ᱾ ᱟᱯᱮ ᱞᱮᱠᱟᱱ ᱪᱟᱹᱠᱨᱤᱭᱟᱱ ᱠᱚᱲᱟ ᱠᱚᱫᱚ ᱟᱞᱮ ᱴᱷᱮᱱ ᱫᱚ ᱪᱤᱴᱷᱤ ᱫᱚ ᱪᱮᱫᱟᱜ ᱯᱮ ᱠᱩᱞᱟ? ᱟᱯᱮ ᱴᱷᱮᱱ ᱫᱚ ᱟᱯᱮᱭᱟᱜ ᱚᱠᱛᱚ ᱨᱮᱱᱟᱜ ᱜᱚᱱᱚᱝ ᱜᱮᱛᱚ ᱟᱞᱮ ᱠᱷᱚᱱ ᱫᱚ ᱟᱭᱢᱟ ᱵᱟᱹᱲᱛᱤᱭᱟ᱾ ᱡᱤᱭᱟᱹᱲ ᱫᱟ, ᱡᱤᱭᱟᱹᱲ ᱫᱟ, ᱟᱢ ᱫᱚ ᱱᱚᱣᱟ ᱠᱚᱫᱚ ᱪᱮᱫ ᱮᱢ ᱞᱟᱹᱭᱫᱟ ᱡᱤᱭᱟᱹᱲ ᱫᱟ? ᱟᱢ ᱫᱟᱫᱟ, ᱞᱮᱠᱷᱟ ᱞᱮᱠᱷᱟ ᱵᱟᱨᱭᱟ ᱯᱮᱭᱟ ᱪᱤᱴᱷᱤ ᱟᱢ ᱴᱷᱮᱱᱮ ᱠᱳᱞ ᱞᱮᱫᱟ, ᱢᱮᱱᱠᱷᱟᱱ ᱛᱮᱞᱟ ᱨᱩᱣᱟᱹᱲ ᱵᱟᱭ ᱧᱟᱢ ᱞᱮᱫᱟ᱾ ᱪᱮᱫ? ᱡᱤᱭᱟᱹᱲ ᱫᱟ ᱪᱤᱴᱷᱤ ᱚᱞ ᱞᱮᱫᱟ? ᱢᱮᱱᱠᱷᱟᱱ ᱪᱤᱴᱷᱤ ᱫᱚ ᱪᱤᱠᱟᱹᱛᱤᱧ ᱧᱟᱢᱟ ᱡᱤᱭᱟᱹᱲ ᱫᱟ? ᱟᱞᱮ ᱚᱲᱟᱜ ᱞᱚ ᱛᱟᱭᱚᱢ ᱤᱧ ᱢᱟ ᱡᱟᱹᱱᱩᱢᱰᱤ ᱨᱮᱜᱮ ᱵᱟᱹᱱᱩᱧᱟ᱾ ᱚᱠᱚᱭ ᱡᱟᱹᱱᱤᱡ ᱠᱚ ᱚᱲᱮᱡ ᱜᱤᱰᱤ ᱟᱠᱟᱫᱟ᱾ ᱵᱟᱹᱵᱩ, ᱨᱚᱢᱚᱞᱟ ᱛᱟᱹᱠᱤᱱ ᱱᱚᱰᱮ ᱡᱟᱦᱟᱸ ᱛᱤᱱ ᱫᱤᱱ ᱠᱤᱱ ᱛᱟᱦᱮᱸ ᱠᱟᱱᱟ, ᱫᱤᱱᱟᱹᱢ ᱜᱮ ᱟᱢᱟᱜ ᱠᱟᱛᱷᱟ ᱠᱤᱱ ᱧᱩᱢᱮᱫ ᱛᱟᱦᱮᱸ᱾ ᱦᱤᱞᱤ, ᱟᱨ ᱟᱢ ᱫᱚ ᱟᱹᱰᱤ ᱩᱥᱩᱜ ᱜᱤᱧ ᱧᱮᱞᱮᱫ ᱢᱮ ᱫᱚ᱾ ᱦᱳᱭ ᱵᱟᱹᱵᱩ, ᱨᱩᱣᱟᱹ ᱵᱟᱲᱟ ᱞᱤᱱᱟᱹᱧ᱾ ᱦᱤᱞᱤ, ᱟᱨ ᱴᱤᱵᱷᱤ ᱫᱚᱵᱮᱱ ᱚᱠᱟ ᱠᱮᱫᱟ? ᱪᱮᱫ ᱮᱢ ᱢᱮᱱ ᱠᱮᱫᱟ? ᱴᱤᱵᱷᱤ? ᱧᱩᱛᱩᱢ ᱟᱸᱡᱚᱢ ᱜᱮ ᱥᱟᱫ ᱵᱟᱹᱵᱩ᱾ ᱡᱚᱢ ᱵᱟᱝ ᱠᱩᱞᱟᱹᱜ ᱠᱟᱱᱟ ᱟᱨ ᱴᱤᱵᱷᱤᱢ ᱠᱤᱨᱤᱧᱟ᱾ ᱦᱚᱯᱚᱱ ᱟᱭᱳᱣᱟᱜ, ᱤᱧᱟᱜ ᱨᱟᱱ ᱠᱷᱚᱨᱚᱪ ᱟᱨ ᱥᱚᱝᱥᱟᱨ ᱠᱷᱚᱨᱚᱪ ᱪᱤᱠᱟᱛᱮᱭ ᱪᱟᱞᱟᱣ ᱟᱠᱟᱫᱟ, ᱚᱱᱟ ᱫᱚ ᱟᱢ ᱫᱟᱫᱟ ᱜᱮᱭ ᱵᱟᱰᱟᱭᱟ᱾ ᱥᱚᱭᱞᱟ ᱵᱚᱠᱚᱧ, ᱤᱠᱟᱹ ᱠᱟᱹᱧ ᱢᱮ ᱵᱚᱠᱚᱧ᱾ ᱫᱟᱫᱟ ᱦᱩᱭ ᱠᱟᱛᱮ ᱢᱤᱫ ᱠᱟᱯ ᱪᱟᱧ ᱧᱩ ᱦᱚᱪᱚ ᱢᱮᱭᱟ, ᱚᱱᱟ ᱞᱟᱹᱜᱤᱫ ᱢᱤᱫ ᱯᱚᱭᱥᱟ ᱦᱚᱸ ᱵᱟᱹᱱᱩᱜ ᱛᱤᱧᱟᱹ᱾ ᱛᱚᱵᱮ ᱟᱢ ᱦᱤᱞᱤ ᱛᱟᱵᱮᱱ ᱫᱩᱲᱩᱵ ᱦᱟᱛᱟᱲᱚᱜ ᱵᱮᱱ, ᱱᱤᱛ ᱜᱮ ᱵᱟᱡᱟᱨ ᱠᱷᱚᱱᱟᱜ ᱡᱟᱦᱟᱱᱟᱜ ᱤᱧ ᱠᱤᱨᱤᱧ ᱟᱹᱜᱩᱭᱮᱫᱟ᱾ ᱵᱟᱹᱵᱩ, ᱟᱢ ᱫᱟᱫᱟᱣᱟᱜ ᱪᱟᱹᱠᱨᱤ ᱫᱚ ᱵᱟᱹᱱᱩᱜ ᱛᱟᱭᱟ᱾ ᱦᱤᱞᱤ, ᱪᱮᱫ ᱮᱢ ᱞᱟᱹᱭ ᱠᱮᱫᱟ ᱦᱤᱞᱤ? ᱵᱟᱝᱞᱮ ᱵᱩᱡᱷᱟᱹᱣ ᱫᱟᱲᱮ ᱟᱠᱟᱫ ᱢᱮᱭᱟ ᱫᱟᱫᱟ᱾ ᱟᱭᱢᱟ ᱫᱤᱱ ᱟᱞᱮ ᱞᱟᱹᱜᱤᱫ ᱮᱢ ᱠᱟᱹᱢᱤ ᱟᱠᱟᱫᱟ᱾ ᱤᱧ ᱦᱚᱸ ᱢᱤᱫᱴᱟᱝ ᱫᱟᱣ ᱤᱢᱟᱹᱧ ᱢᱮ᱾ ᱵᱟᱦᱟ, ᱠᱚᱨᱛᱟᱞ, ᱢᱟᱨᱟᱝ ᱵᱟ, ᱢᱟᱨᱟᱝ ᱜᱚ ᱛᱟᱠᱚᱣᱟᱜ ᱫᱚᱥᱟ ᱧᱮᱞ ᱠᱟᱛᱮᱧ ᱢᱚᱱᱮ ᱞᱮᱫᱟ ᱪᱟᱹᱠᱨᱤ ᱠᱚ ᱧᱟᱢ ᱞᱮᱠᱷᱟᱱ ᱥᱟᱱᱟᱢ ᱜᱮᱠᱚ ᱵᱚᱫᱚᱞᱚᱜᱼᱟ᱾ ᱢᱮᱱᱠᱷᱟᱱ ᱱᱤᱛᱚᱜ ᱤᱧ ᱦᱩᱫᱤᱥ ᱧᱟᱢ ᱮᱫᱟ, ᱟᱯᱱᱟᱨ ᱵᱩᱦᱤᱱ ᱵᱟᱝ ᱦᱩᱭ ᱠᱟᱛᱮ ᱨᱮᱦᱚᱸ ᱨᱚᱢᱚᱞᱟ ᱟᱨ ᱤᱧ ᱟᱭᱳ ᱞᱟᱹᱜᱤᱫ ᱡᱟᱦᱟᱸᱢ ᱠᱟᱹᱢᱤ ᱟᱠᱟᱫᱟ, ᱱᱤᱡᱮᱨ ᱫᱟᱫᱟ ᱦᱚᱸ ᱡᱟᱹᱱᱤᱡ ᱚᱱᱠᱟ ᱫᱚ ᱵᱟᱝ ᱠᱚ ᱠᱟᱹᱢᱤ ᱠᱮᱭᱟ᱾ ᱟᱭᱢᱟᱢ ᱥᱟᱨᱦᱟᱣ ᱠᱤᱫᱤᱧᱟ ᱵᱚᱠᱚᱧ, ᱟᱭᱢᱟᱢ ᱥᱟᱨᱦᱟᱣ ᱠᱤᱫᱤᱧᱟ᱾ ᱡᱟᱦᱟᱸᱭ ᱫᱟᱫᱟ ᱦᱩᱭ ᱠᱟᱛᱮ ᱵᱟᱨ ᱯᱚᱭᱥᱟ ᱚᱲᱟᱜ ᱛᱮ ᱵᱟᱭ ᱵᱷᱮᱡᱟ ᱫᱟᱲᱮᱭᱟᱜᱼᱟ, ᱡᱟᱦᱟᱸᱭ ᱫᱟᱫᱟ ᱦᱚᱛᱮᱡ ᱛᱮ ᱱᱤᱡᱮᱨ ᱵᱚᱭᱦᱟ ᱵᱚᱦᱤᱱᱟᱜ ᱚᱞᱚᱜ ᱯᱟᱲᱦᱟᱣ ᱵᱚᱱᱫᱚᱜᱼᱟ, ᱜᱚ ᱵᱟᱵᱟ ᱠᱤᱱ ᱨᱟᱜ ᱦᱚᱢᱚᱨᱟ, ᱩᱱᱤᱭᱟᱜ ᱫᱚ ᱵᱟᱧᱪᱟᱣ ᱛᱟᱦᱮᱱ ᱜᱮ ᱡᱚᱛᱚ ᱠᱷᱚᱱ ᱫᱩᱠ ᱨᱮᱱᱟᱜ ᱫᱚᱭᱟ ᱥᱚᱭᱞᱟ ᱵᱚᱠᱚᱧ, ᱡᱚᱛᱚ ᱠᱷᱚᱱ ᱫᱩᱠ ᱨᱮᱱᱟᱜ ᱫᱚ᱾ ᱛᱷᱤᱨᱚᱜ ᱢᱮ ᱜᱚ, ᱛᱷᱤᱨᱚᱜ ᱢᱮ, ᱟᱫᱚ ᱵᱟᱹᱧ ᱥᱟᱦᱟᱣ ᱫᱟᱲᱮᱭᱟᱜ ᱠᱟᱱᱟ᱾ ᱥᱚᱭᱞᱟ ᱵᱟᱹᱵᱩ, ᱫᱩ ᱞᱚᱜᱚᱱ ᱵᱟᱡᱟᱨ ᱠᱷᱚᱱ ᱨᱩᱣᱟᱹᱲ ᱜᱚᱫᱚᱜ ᱢᱮ, ᱛᱮᱦᱮᱧ ᱜᱮ ᱚᱲᱟᱜ ᱵᱚᱱ ᱪᱟᱞᱟᱜᱼᱟ᱾ ᱦᱮᱸ, ᱱᱤᱛ ᱜᱤᱧ ᱨᱩᱣᱟᱹᱲ ᱦᱤᱡᱩᱜ ᱠᱟᱱᱟ᱾ ᱦᱮᱸ ᱜᱚ, ᱛᱮᱦᱮᱧ ᱫᱚ ᱱᱟᱥᱮᱱᱟᱜ ᱵᱮᱥ ᱧᱚᱜ ᱮᱢ ᱟᱴᱠᱟᱨ ᱮᱫᱟ ᱥᱮ? ᱥᱩᱠ ᱨᱤᱧ ᱫᱚᱦᱚ ᱢᱮᱭᱟ ᱢᱮᱱᱛᱮᱧ ᱵᱟᱯᱞᱟ ᱞᱮᱫ ᱢᱮᱭᱟ ᱜᱚ, ᱢᱮᱱᱠᱷᱟᱱ ᱩᱠᱩᱨᱤᱧ ᱫᱚᱦᱚ ᱫᱟᱲᱮᱭᱟᱫ ᱢᱮᱭᱟ ᱜᱚ, ᱩᱠᱩᱨᱤᱧ ᱫᱚᱦᱚ ᱫᱟᱲᱮᱭᱟᱫ ᱢᱮᱭᱟ? ᱛᱷᱤᱨᱚᱜ ᱢᱮ ᱛᱚ, ᱮᱦᱚᱵ ᱠᱷᱚᱱ ᱦᱚᱲᱟᱜ ᱜᱮᱢ ᱩᱭᱦᱟᱹᱨ ᱠᱮᱫᱟ᱾ ᱟᱢᱟᱝ ᱦᱚᱲᱢᱚ ᱞᱟᱹᱜᱤᱫ ᱫᱚ ᱢᱤᱫ ᱫᱷᱟᱣ ᱦᱚᱸ ᱵᱟᱢ ᱩᱭᱦᱟᱹᱨ ᱞᱮᱜᱼᱟ᱾ ᱢᱟᱭᱟᱢ ᱮᱢ ᱠᱟᱛᱮ ᱢᱤᱫ ᱦᱟᱯᱛᱟ ᱦᱚᱸ ᱵᱟᱝ ᱦᱩᱭ ᱟᱠᱟᱱᱟ᱾ ᱰᱟᱠᱛᱟᱨ ᱵᱷᱟᱜᱮ ᱵᱷᱟᱜᱮ ᱡᱚᱢ ᱧᱩ ᱠᱚ ᱢᱮᱱ ᱠᱟᱣᱟᱫ ᱢᱮᱭᱟ᱾ ᱛᱤᱱ ᱫᱷᱟᱣ ᱤᱧ ᱢᱮᱱ ᱠᱟᱣᱟᱫ ᱢᱮᱭᱟ, ᱢᱮᱱᱠᱷᱟᱱ ᱢᱤᱫ ᱫᱷᱟᱣ ᱦᱚᱸ ᱵᱟᱢ ᱟᱸᱡᱚᱢ ᱟᱠᱟᱫ ᱛᱤᱧᱟ, ᱢᱤᱫ ᱫᱷᱟᱣ ᱦᱚᱸ ᱵᱟᱢ ᱟᱸᱡᱚᱢ ᱟᱠᱟᱫ ᱛᱤᱧᱟ᱾ ᱢᱟᱭᱟᱢ ᱮᱢ ᱠᱟᱛᱮ ᱡᱩᱫᱤ ᱢᱤᱫᱴᱟᱝ ᱡᱤᱣᱤ ᱵᱟᱧᱪᱟᱣ ᱨᱩᱣᱟᱹᱲᱟ, ᱛᱚᱵᱮ ᱮᱢ ᱛᱮᱫᱚ ᱪᱮᱫ ᱫᱳᱥ ᱜᱚ? ᱢᱟᱭᱟᱢ ᱮᱢ ᱛᱮᱫᱚ ᱪᱮᱫ ᱫᱳᱥ? ᱚᱠᱟᱨᱮᱢ ᱛᱟᱦᱮᱸ ᱠᱟᱱᱟ? ᱱᱤᱛ ᱜᱮᱧ ᱨᱩᱣᱟᱹᱲᱟ ᱢᱮᱱ ᱠᱟᱛᱮᱢ ᱪᱟᱞᱟᱣ ᱮᱱᱟ ᱟᱨ ᱢᱤᱫ ᱧᱤᱫᱟᱹ ᱟᱸᱜᱟ ᱠᱟᱛᱮᱢ ᱦᱤᱡᱩᱜ ᱠᱟᱱᱟ᱾ ᱠᱟᱛᱷᱟ ᱫᱚᱢ ᱟᱸᱡᱚᱢᱟ ᱥᱮ? ᱯᱩᱨᱟᱹ ᱯᱟᱹᱣᱨᱟᱹ ᱵᱷᱟᱹᱴᱤ ᱨᱮ ᱯᱟᱹᱣᱨᱟᱹ ᱧᱩ ᱠᱟᱛᱮ 12 ᱜᱚᱴᱟᱝ ᱦᱚᱲ ᱠᱚ ᱜᱚᱡ ᱮᱱᱟ᱾ ᱠᱟᱛᱷᱟᱭ ᱯᱟᱹᱣᱨᱟᱹ ᱥᱟᱶᱛᱮ ᱪᱮᱫ ᱵᱤᱥ ᱪᱚ ᱢᱮᱥᱟ ᱛᱟᱦᱮᱸ ᱠᱟᱱᱟ᱾ ᱮ ᱦᱟᱭ, ᱢᱟᱥᱮ, ᱢᱤᱫ ᱥᱟᱝᱛᱮ ᱛᱤᱱᱟᱹᱜ ᱜᱟᱱ ᱡᱤᱣᱤ ᱵᱷᱟᱨᱟ ᱵᱷᱟᱴ ᱮᱱᱟ᱾ ᱮᱱ ᱦᱚᱲᱟᱜ ᱦᱩᱫᱤᱥ ᱜᱮ ᱵᱟᱹᱱᱩᱜᱼᱟ᱾ ᱢᱟᱥᱮ, ᱱᱤᱛ ᱫᱚ ᱩᱱᱠᱩ ᱨᱮᱱ ᱮᱨᱟ ᱩᱨᱩ ᱜᱤᱫᱟᱹᱨ ᱯᱤᱫᱟᱹᱨ ᱫᱚ ᱦᱟᱞᱮ ᱰᱟᱞᱮ᱾ ᱵᱷᱩᱭᱟᱹᱰᱤ ᱵᱟᱹᱫᱽᱞᱤ ᱢᱟᱹᱭ ᱦᱚᱧᱦᱟᱨ ᱛᱮᱫ ᱦᱚᱸᱭ ᱧᱩ ᱞᱮᱫᱟ᱾ ᱟᱨ ᱜᱟᱯᱟ ᱜᱮ ᱵᱟᱹᱫᱽᱞᱤ ᱢᱟᱹᱭ ᱨᱮᱞ ᱛᱮᱫ ᱠᱩᱲᱤᱭᱟᱜ ᱵᱟᱯᱞᱟ ᱠᱚ ᱱᱮᱰᱟ ᱞᱮᱫᱟ᱾ ᱪᱮᱫ ᱡᱮ ᱦᱩᱭᱩᱜᱼᱟ? ᱢᱟᱥᱮ, ᱱᱟᱥᱮ ᱦᱚᱛᱮᱡ ᱛᱮ ᱛᱤᱱᱟᱹᱜ ᱢᱟᱨᱟᱝ ᱠᱷᱚᱛᱤ᱾ ᱮ ᱭᱩ, ᱭᱩ, ᱩᱱᱠᱩ ᱨᱮᱱ ᱦᱚᱯᱚᱱ ᱛᱮᱭ ᱞᱟᱹᱭ ᱟᱹᱫᱤᱧᱟ, ᱟᱵᱚ ᱢᱟᱨᱟᱝ ᱫᱟᱫᱟ ᱛᱟᱠᱚ ᱠᱚ ᱦᱤᱡᱩᱜ ᱠᱟᱱᱟ᱾ ᱩᱱᱤᱭᱟᱜ ᱧᱩᱛᱩᱢ ᱤᱧ ᱴᱷᱮᱱ ᱟᱞᱚᱢ ᱧᱩᱢᱟ ᱥᱮ᱾ ᱭᱩ ᱜᱚ, ᱤᱠᱟᱹ ᱠᱟᱹᱞᱤᱧ ᱵᱤᱱ᱾ ᱵᱟᱵᱟ, ᱟᱭᱢᱟ ᱠᱚᱥᱴᱚ ᱞᱤᱧ ᱮᱢ ᱠᱟᱫ ᱯᱮᱭᱟ ᱵᱟᱵᱟ᱾ ᱟᱵᱮᱱ ᱞᱤᱧ ᱤᱠᱟᱹ ᱠᱟᱵᱮᱱᱟ? ᱦᱮᱸ? ᱡᱩᱫᱤ ᱥᱚᱭᱞᱟ ᱵᱟᱹᱵᱩ ᱵᱟᱭ ᱛᱟᱦᱮᱸ ᱠᱚᱜᱼᱟ, ᱟᱞᱮᱭᱟᱜ ᱡᱮ ᱪᱮᱫ ᱦᱩᱭ ᱠᱚᱜᱼᱟ, ᱚᱱᱟ ᱫᱚ ᱪᱚᱴ ᱪᱟᱸᱫᱳ ᱜᱮᱭ ᱵᱟᱲᱟᱭᱟ᱾ ᱫᱚ ᱵᱟᱹᱵᱩ, ᱟᱵᱮᱱ ᱫᱚ ᱡᱟᱦᱟᱸ ᱥᱩᱠ ᱨᱮᱵᱮᱱ ᱛᱟᱦᱮᱸ ᱠᱟᱱᱟ, ᱚᱸᱰᱮ ᱜᱮ ᱨᱩᱣᱟᱹᱲ ᱪᱟᱞᱟᱜ ᱵᱮᱱ᱾ ᱭᱩ, ᱵᱟᱵᱟ, ᱢᱤᱫᱴᱟᱝ ᱠᱟᱛᱷᱟ ᱟᱸᱡᱚᱢ ᱞᱮᱵᱤᱱ᱾ ᱢᱤᱫᱴᱟᱝ ᱠᱟᱛᱷᱟ ᱟᱸᱡᱚᱢ ᱞᱮᱵᱤᱱ᱾ ᱟᱢᱟᱜ ᱠᱟᱛᱷᱟᱧ ᱟᱸᱡᱚᱢᱟ? ᱱᱚᱝᱠᱟᱧ ᱵᱟᱲᱟᱭ ᱞᱮᱠᱷᱟᱱ ᱚᱞᱚᱜ ᱵᱟᱹᱦᱩ ᱜᱮ ᱵᱟᱹᱧ ᱟᱹᱜᱩ ᱠᱮᱠᱚᱣᱟ᱾ ᱤᱧ ᱨᱮᱱ ᱥᱚᱱᱟ ᱞᱮᱠᱟᱱ ᱜᱤᱫᱽᱨᱟᱹᱣᱟᱜ ᱵᱚᱦᱚᱜ ᱜᱮᱭ ᱡᱚᱢ ᱠᱮᱫ ᱛᱟᱭᱟ᱾ ᱛᱷᱤᱨᱚᱜ ᱢᱮ ᱭᱩ᱾ ᱳᱦ, ᱫᱚᱨᱚᱫ ᱦᱩᱭᱩᱜ ᱠᱟᱱ ᱛᱟᱢᱟ᱾ ᱪᱮᱫᱟᱜ ᱵᱟᱝ ᱦᱩᱭᱩᱜ ᱛᱟᱢᱟ? ᱢᱮᱱ ᱞᱮᱠᱟᱱ ᱚᱞᱚᱜ ᱵᱟᱹᱦᱩᱢ ᱧᱟᱢ ᱟᱠᱟᱫᱮᱭᱟ᱾ ᱟᱭᱳ ᱵᱟᱵᱟᱣᱟᱜ ᱠᱟᱛᱷᱟ ᱟᱨᱠᱤᱢ ᱩᱭᱦᱟᱹᱨᱟ ᱟᱢ? ᱟᱦ, ᱛᱷᱤᱨᱚᱜ ᱢᱮᱥᱮ᱾ ᱟᱢ ᱦᱟᱲᱟᱢ ᱦᱚᱸ ᱟᱞᱚᱢ ᱵᱚᱠᱟ ᱦᱚᱪᱚᱧᱟ᱾ ᱦᱚᱯᱚᱱ ᱴᱤ, ᱫᱮᱱ ᱥᱮ ᱢᱤᱫ ᱜᱤᱞᱟᱥ ᱫᱟᱜ ᱟᱹᱜᱩᱣᱟᱹᱧ ᱢᱮ᱾ ᱟᱹᱰᱤ ᱡᱳᱨ ᱛᱮᱛᱟᱝ ᱟᱠᱟᱫᱤᱧᱟ᱾ ᱦᱳᱭ ᱫᱟᱫᱟ, ᱱᱤᱛ ᱜᱤᱧ ᱟᱹᱜᱩᱭᱮᱫᱟ᱾ ᱱᱩᱭᱮᱢ ᱮᱢᱟᱭᱟ ᱫᱟᱜ? ᱭᱩ, ᱱᱚᱣᱟ ᱫᱚ ᱪᱮᱫ ᱮᱢ ᱪᱮᱠᱟ ᱠᱮᱫᱟ? ᱫᱟᱜ ᱮᱢ ᱟᱨᱮᱡ ᱜᱤᱰᱤ ᱠᱟᱫᱟ᱾ ᱢᱚᱱᱮ ᱦᱩᱭᱩᱜ ᱠᱟᱱᱟ ᱟᱢ ᱫᱚ ᱡᱟᱱᱟᱢ ᱮᱸᱜᱟᱛ ᱫᱚᱢ ᱵᱟᱝ ᱠᱟᱱᱟ᱾ ᱢᱟᱥᱮ, ᱫᱟᱫᱟ ᱫᱚ ᱫᱟᱜ ᱦᱚᱸ ᱵᱟᱢ ᱧᱩ ᱦᱚᱪᱚ ᱟᱫᱮᱭᱟ᱾ ᱪᱮᱫ? ᱱᱩᱱ ᱢᱟᱨᱟᱝ ᱠᱟᱛᱷᱟ? ᱟᱹᱵᱤᱱ ᱫᱚ ᱟᱨᱦᱚᱸ ᱪᱮᱫ ᱵᱤᱱ ᱪᱟᱦᱟᱵ ᱟᱠᱟᱫᱟ? ᱚᱰᱚᱠᱚᱜ ᱵᱤᱱ, ᱚᱰᱚᱠ ᱜᱚᱫᱚᱜ ᱵᱤᱱ᱾ ᱦᱳᱭ ᱭᱩ, ᱚᱰᱚᱠᱚᱜ ᱠᱟᱱᱟᱞᱮ᱾ ᱚᱱᱟ ᱞᱟᱦᱟ ᱟᱹᱞᱤᱧᱟᱜ ᱢᱤᱫᱴᱮᱱ ᱠᱟᱛᱷᱟ ᱟᱸᱡᱚᱢ ᱵᱤᱱ᱾ ᱭᱩ, ᱢᱤᱫᱴᱮᱱ ᱠᱟᱛᱷᱟ ᱟᱸᱡᱚᱢ ᱵᱤᱱ᱾ ᱩᱱᱤ ᱫᱚ ᱟᱫᱚ ᱟᱞᱚᱢ ᱵᱩᱡᱷᱟᱹᱣ ᱮᱭᱟ ᱜᱚ᱾ ᱡᱟᱦᱟᱸᱭ ᱜᱚᱜᱚ ᱱᱤᱡᱮᱨ ᱡᱟᱱᱟᱢ ᱜᱤᱫᱽᱨᱟᱹᱣᱟᱜ ᱢᱮᱫ ᱢᱩᱠᱷᱟᱹᱱ ᱧᱮᱞ ᱠᱟᱛᱮ ᱢᱚᱱᱮ ᱨᱮᱱᱟᱜ ᱠᱟᱛᱷᱟ ᱵᱟᱭ ᱵᱩᱡᱽ ᱫᱟᱲᱮᱭᱟᱜᱼᱟ, ᱩᱱᱤ ᱫᱚ, ᱪᱚᱞᱚ ᱜᱚ, ᱟᱫᱚ ᱢᱤᱫ ᱜᱷᱟᱹᱲᱤᱡ ᱦᱚᱸ ᱱᱚᱰᱮ ᱫᱚ ᱵᱟᱝ ᱞᱟᱝ ᱛᱟᱦᱮᱱᱟ᱾ ᱦᱳᱭ ᱜᱚ, ᱪᱟᱞᱟᱜ ᱟᱞᱟᱝ᱾ ᱛᱚᱵᱮ ᱱᱚᱣᱟ ᱫᱚ ᱪᱮᱫ ᱦᱩᱭᱮᱱᱟ ᱜᱚ? ᱪᱮᱫ ᱦᱩᱭᱮᱱᱟ? ᱫᱟᱫᱟ, ᱢᱟᱨᱟᱝ ᱫᱟᱫᱟ, ᱦᱮᱞᱮ, ᱨᱩᱣᱟᱹᱲ ᱵᱮᱱ, ᱵᱟᱝ ᱵᱮᱱ ᱨᱩᱣᱟᱹᱲᱟ? ᱵᱟᱵᱟ, ᱜᱚᱜᱚ, ᱫᱟᱫᱟ ᱛᱟᱹᱠᱤᱱ ᱫᱚ ᱨᱩᱣᱟᱹᱲ ᱠᱤᱱ ᱵᱮᱱ, ᱵᱟᱝ ᱵᱮᱱ ᱨᱩᱣᱟᱹᱲ ᱠᱤᱱᱟ᱾ ᱪᱟᱞᱟᱣᱮᱱ ᱜᱮᱭᱟ ᱠᱤᱱ᱾ ᱪᱟᱞᱟᱣᱮᱱ ᱜᱮᱭᱟ᱾ ᱵᱩᱜᱤᱭᱮᱱᱟ ᱠᱤᱱ᱾ ᱦᱮᱸ, ᱱᱩᱱ ᱜᱷᱟᱹᱲᱤᱡ ᱦᱩᱭᱮᱱᱟ, ᱱᱤᱛ ᱦᱚᱸ ᱡᱤᱭᱟᱹ ᱫᱟ ᱛᱟᱹᱠᱤᱱ ᱵᱟᱝᱠᱤᱱ ᱦᱮᱡ ᱥᱮᱴᱮᱨ ᱟᱠᱟᱱᱟ? ᱦᱮᱡ ᱞᱮᱱ ᱜᱮᱭᱟ ᱠᱤᱱ ᱥᱚᱭᱞᱟ ᱫᱟ᱾ ᱜᱚᱜᱚ ᱟᱨ ᱵᱟᱵᱟ ᱪᱮᱞᱮ ᱞᱮᱠᱟ ᱠᱤᱱ ᱞᱟᱜᱟ ᱩᱰᱩᱠ ᱠᱟᱫ ᱠᱤᱱᱟᱹ᱾ ᱢᱟᱨᱟᱝ ᱜᱚ, ᱢᱟᱨᱟᱝ ᱵᱟ, ᱱᱚᱣᱟ ᱫᱚ ᱪᱮᱫ ᱵᱮᱱ ᱪᱤᱠᱟᱹ ᱠᱮᱫᱟ? ᱢᱟᱨᱟᱝ ᱫᱟᱫᱟ ᱢᱤᱫ ᱜᱤᱞᱟᱹᱥ ᱫᱟᱜ ᱮ ᱧᱩᱭ ᱢᱮᱱ ᱞᱮᱫᱟ, ᱟᱹᱜᱩ ᱠᱟᱛᱮ ᱦᱚᱸ ᱜᱚᱜᱚ ᱵᱟᱭ ᱧᱩ ᱦᱚᱪᱚ ᱟᱫᱮᱭᱟ᱾ ᱳᱦ, ᱦᱤᱡᱩᱜ ᱛᱩᱞᱩᱡ ᱦᱤᱞᱤ ᱱᱟᱥᱮᱭᱟᱜ ᱠᱷᱟᱱ ᱜᱮ ᱜᱟᱹᱰᱤ ᱛᱮᱭ ᱛᱮᱱ ᱠᱚᱜᱼᱟ᱾ ᱡᱤᱭᱟᱹᱲ ᱫᱟ ᱟᱨ ᱤᱧ ᱜᱮ ᱴᱷᱮᱞᱟᱣ ᱥᱟᱦᱟ ᱠᱟᱛᱮ ᱞᱤᱧ ᱵᱟᱧᱪᱟᱣ ᱠᱮᱫᱮᱭᱟ᱾ ᱟᱨ ᱟᱯᱮ ᱫᱚ ᱱᱟᱥᱮ ᱦᱚᱸ ᱵᱟᱝ ᱯᱮ ᱫᱩᱲᱩᱵ ᱦᱚᱪᱚ ᱟᱫᱮᱭᱟ᱾ ᱦᱚᱲᱢᱚ ᱵᱮᱥ ᱵᱟᱹᱱᱩᱜ ᱛᱟᱭᱟ᱾ ᱤᱧ ᱪᱟᱞᱟᱣ ᱠᱟᱛᱮ ᱥᱟᱱᱟᱢᱟᱜ ᱤᱧ ᱵᱟᱲᱟᱭ ᱧᱟᱢ ᱠᱮᱫᱟ᱾ ᱛᱮᱦᱮᱧ ᱠᱷᱚᱱ 2 ᱥᱮᱨᱢᱟ ᱞᱟᱦᱟ ᱵᱤᱱ ᱫᱳᱥ ᱛᱮ ᱡᱤᱭᱟᱹᱲ ᱫᱟ ᱫᱚ ᱪᱟᱹᱠᱨᱤ ᱠᱷᱚᱱ ᱠᱚ ᱚᱪᱚᱜ ᱟᱠᱟᱫᱮᱭᱟ᱾ ᱦᱮᱸ? ᱪᱟᱹᱠᱨᱤ ᱠᱷᱚᱱ ᱠᱚ ᱚᱪᱚᱜ ᱟᱠᱟᱫᱮᱭᱟ? ᱦᱮᱸ, ᱢᱟᱨᱟᱝ ᱵᱟ, ᱢᱟᱨᱟᱝ ᱟᱭᱳ᱾ ᱦᱮᱸ, ᱠᱷᱚᱵᱚᱨ ᱠᱟᱜᱚᱡᱽ ᱨᱮ ᱧᱮᱞ ᱠᱟᱛᱮ ᱜᱮ ᱞᱮᱛᱟᱲ ᱜᱮ ᱯᱟᱸᱡᱟ ᱠᱟᱛᱮ ᱩᱱ ᱫᱤᱱ ᱨᱮ ᱟᱫ ᱟᱠᱟᱱ ᱟᱞᱮ ᱨᱚᱢᱚᱞᱟ ᱢᱟᱹᱭ ᱟᱨ ᱤᱧ ᱟᱭᱳ ᱫᱚ ᱟᱭᱟᱜ ᱰᱮᱨᱟ ᱨᱮᱜᱮᱭ ᱫᱚᱦᱚ ᱞᱮᱫ ᱠᱤᱱᱟᱹ᱾ ᱨᱚᱢᱚᱞᱟ ᱫᱚ ᱢᱮᱱᱟᱭᱟ ᱟᱨ ᱤᱧ ᱟᱭᱳ ᱠᱷᱟᱱ᱾ ᱪᱮᱫᱟᱜ ᱮᱢ ᱛᱷᱤᱨ ᱮᱱᱟ ᱥᱚᱭᱞᱟ ᱫᱟ? ᱪᱮᱫᱟᱜ ᱮᱢ ᱛᱷᱤᱨ ᱮᱱᱟ? ᱤᱧ ᱟᱭᱳ ᱠᱷᱟᱱ ᱦᱚᱲᱢᱚ ᱨᱮᱱᱟᱜ ᱢᱟᱭᱟᱝ ᱮᱢ ᱠᱟᱛᱮ ᱦᱚᱸ ᱵᱟᱭ ᱵᱟᱧᱪᱟᱣ ᱫᱟᱲᱮᱭᱟᱫᱮᱭᱟ᱾ ᱱᱚᱣᱟ ᱫᱚ ᱪᱮᱫ ᱮᱢ ᱟᱸᱡᱚᱢ ᱟᱹᱞᱤᱧ ᱠᱟᱱᱟ ᱵᱟᱹᱵᱩ? ᱦᱮᱸ, ᱢᱟᱨᱟᱝ ᱵᱟ, ᱢᱟᱨᱟᱝ ᱜᱚ, ᱰᱟᱠᱛᱟᱨ ᱠᱚ ᱞᱟᱹᱭ ᱠᱟᱫᱟ 2-3 ᱪᱟᱸᱫᱚ ᱚᱠᱛᱚ ᱱᱟᱹᱯᱤᱛ ᱡᱤᱭᱟᱹᱲ ᱫᱟ ᱵᱷᱟᱜᱮ ᱵᱷᱟᱜᱮ ᱵᱟᱭ ᱡᱚᱢ ᱧᱩ ᱞᱮᱠᱷᱟᱱ ᱡᱟᱦᱟᱸ ᱛᱤ ᱨᱮᱜᱮ ᱩᱱᱤᱭᱟᱜ ᱫᱚᱯ ᱦᱩᱭ ᱫᱟᱲᱮᱭᱟᱛᱟᱭᱟ᱾ ᱛᱷᱤᱨᱚᱜ ᱢᱮ ᱵᱟᱹᱵᱩ, ᱛᱷᱤᱨᱚᱜ ᱢᱮ᱾ ᱥᱟᱱᱟᱢᱟᱜ ᱜᱤᱧ ᱵᱟᱲᱟᱭ ᱠᱮᱫᱟ᱾ ᱛᱚᱣᱟ ᱫᱟᱨᱮ ᱦᱩᱭ ᱠᱟᱛᱮ ᱦᱚᱸ ᱟᱹᱰᱤ ᱵᱟᱹᱲᱤᱡ ᱤᱧ ᱠᱟᱹᱢᱤ ᱟᱠᱟᱫᱟ᱾ ᱪᱚᱞᱚ, ᱪᱚᱞᱚ, ᱟᱫᱚ ᱵᱟᱝ ᱯᱚᱞᱚᱢ ᱠᱟᱛᱮ ᱨᱩᱣᱟᱹᱲ ᱟᱹᱜᱩ ᱠᱤᱱᱟ ᱵᱚᱱ᱾ ᱤᱧ ᱛᱟᱦᱮᱱ ᱛᱮᱫᱚ ᱤᱧᱤᱡ ᱢᱟᱨᱟᱝ ᱵᱮᱴᱟ ᱫᱚ ᱤᱧᱟᱜ ᱠᱚᱲᱟᱢ ᱛᱟᱞᱟ ᱠᱷᱚᱱ ᱫᱚ ᱚᱠᱚᱭ ᱦᱚᱸ ᱵᱟᱝ ᱠᱚ ᱥᱟᱦᱟ ᱠᱮᱭᱟ᱾ ᱦᱟᱢᱩᱫ ᱠᱟᱛᱮᱧ ᱫᱚᱦᱚᱭᱮ ᱛᱤᱧᱟ᱾ ᱪᱚᱞᱚ, ᱪᱚᱞᱚ ᱵᱟᱹᱵᱩ, ᱪᱚᱞᱚ᱾ ᱥᱟᱱᱟᱢ ᱫᱟᱨᱮ ᱠᱚ ᱢᱟᱜ ᱴᱟᱺᱰᱤ ᱠᱟᱫᱟ᱾ ᱩᱢᱩᱞᱚᱜ ᱞᱮᱠᱟᱱ ᱢᱤᱫᱴᱟᱝ ᱫᱟᱨᱮ ᱦᱚᱸ ᱵᱟᱝ ᱧᱮᱞᱚᱜ ᱠᱟᱱᱟ᱾ ᱟᱫᱚ ᱮᱠᱟᱞ ᱵᱟᱹᱧ ᱛᱟᱲᱟᱢ ᱫᱟᱲᱮᱭᱟᱜ ᱠᱟᱱᱟ ᱜᱚ, ᱮᱠᱟᱞ ᱵᱟᱹᱧ ᱛᱟᱲᱟᱢ ᱫᱟᱲᱮᱭᱟᱜ ᱠᱟᱱᱟ᱾ ᱟᱫᱚ ᱡᱟᱹᱱᱤᱡ ᱮᱠᱞᱟ ᱜᱤᱧ ᱵᱟᱹᱜᱤ ᱦᱚᱴᱚ ᱟᱢᱟ ᱜᱚ, ᱟᱫᱚ ᱡᱟᱹᱱᱤᱡ ᱮᱠᱞᱟ ᱜᱤᱧ ᱵᱟᱹᱜᱤ ᱦᱚᱴᱚ ᱟᱢᱟ᱾ ᱚᱱᱠᱟ ᱫᱚ ᱵᱟᱝ ᱠᱚ ᱢᱮᱱᱟ ᱜᱚ, ᱚᱱᱠᱟ ᱫᱚ ᱵᱟᱝ ᱠᱚ ᱢᱮᱱᱟ᱾ ᱚᱱᱠᱟ ᱞᱟᱹᱭ ᱠᱟᱛᱮ ᱢᱚᱱᱮ ᱡᱤᱣᱤ ᱫᱚ ᱟᱞᱚᱢ ᱵᱷᱟᱸᱜᱚᱲ ᱛᱤᱧᱟ ᱜᱚ᱾ ᱟᱞᱚ ᱪᱟᱹᱲᱤ ᱞᱮᱠᱟ ᱟᱢ ᱴᱷᱮᱱ ᱜᱤᱧ ᱛᱟᱦᱮᱸ ᱠᱚᱜᱼᱟ᱾ ᱢᱟᱨᱟᱝ ᱵᱮᱴᱟ! ᱨᱩᱣᱟᱹᱲ ᱢᱮ ᱢᱟᱨᱟᱝ ᱵᱮᱴᱟ! ᱛᱤᱸᱜᱩᱱ ᱵᱮᱱ, ᱟᱞᱚᱵᱮᱱ ᱪᱟᱞᱟᱜ᱾ ᱢᱟᱨᱟᱝ ᱫᱟᱫᱟ! ᱟᱞᱚᱵᱮᱱ ᱵᱟᱹᱜᱤᱭᱟᱞᱮᱭᱟ! ᱡᱤᱭᱟᱹᱲ ᱫᱟ! ᱟᱞᱚᱵᱮᱱ ᱪᱟᱞᱟᱜ᱾ ᱚᱛᱮ, ᱟᱸᱡᱚᱢ ᱮᱫᱟᱢ? ᱦᱚᱯᱚᱱ ᱴᱤ, ᱭᱩ, ᱵᱟᱵᱟ ᱛᱟᱠᱚ ᱠᱚ ᱦᱚᱦᱚᱭᱮᱫᱟ᱾ ᱵᱟᱵᱟ ᱛᱟᱠᱚ ᱠᱚ ᱦᱤᱡᱩᱜ ᱠᱟᱱᱟ, ᱵᱟᱝ ᱥᱮ ᱜᱚ? ᱦᱤᱡᱩᱜ ᱠᱟᱱᱟ ᱠᱚ ᱫᱚ ᱵᱟᱝ ᱵᱟᱹᱵᱩ, ᱦᱮᱡ ᱥᱮᱴᱮᱨ ᱟᱠᱟᱱᱟᱞᱮ ᱵᱟᱵᱟ᱾ ᱦᱳᱭ ᱵᱮᱴᱟ, ᱪᱚᱞᱚ ᱚᱲᱟᱜ ᱛᱮ, ᱤᱠᱟᱹ ᱠᱟᱹᱧ ᱢᱮ ᱵᱟᱹᱵᱩ᱾ ᱟᱵᱮᱱᱟᱜ ᱫᱩᱠ ᱫᱚᱥᱟ ᱧᱮᱞ ᱠᱟᱛᱮ ᱫᱚ ᱟᱞᱮ ᱫᱚ ᱵᱟᱝᱞᱮ ᱛᱟᱦᱮᱸ ᱫᱟᱲᱮᱭᱟᱜ ᱠᱟᱱᱟ ᱢᱟᱨᱟᱝ ᱫᱟᱫᱟ᱾ ᱮᱫᱟ ᱵᱟᱹᱵᱩ, ᱪᱮᱫᱟᱜ ᱚᱱᱠᱟᱱ ᱮᱲᱮ ᱪᱤᱴᱷᱤ ᱫᱚᱢ ᱚᱞ ᱠᱳᱞ ᱠᱮᱫᱟ? ᱵᱚᱨᱚᱝ ᱡᱚᱛᱚ ᱠᱚᱛᱮ ᱟᱢᱟᱜ ᱫᱩᱠ ᱫᱚᱵᱚᱱ ᱦᱟᱹᱴᱤᱧ ᱠᱮᱭᱟ᱾ ᱚᱱᱟ ᱪᱷᱟᱲᱟ ᱪᱮᱫ ᱩᱯᱟᱹᱭ ᱜᱮ ᱵᱟᱝ ᱛᱟᱦᱮᱸ ᱠᱟᱱ ᱛᱤᱧᱟᱹ ᱵᱟᱵᱟ᱾ ᱟᱯᱮ ᱫᱚ ᱵᱟᱰᱟᱭ ᱠᱟᱛᱮ ᱪᱤᱠᱟᱹᱛᱮ ᱩᱱ ᱢᱟᱨᱟᱝ ᱫᱩᱠ ᱤᱧ ᱮᱢᱟ ᱯᱮᱭᱟ ᱵᱟᱵᱟ? ᱟᱨ ᱪᱤᱠᱟᱹᱛᱮᱧ ᱚᱞᱟ ᱤᱧ ᱨᱮᱱ ᱱᱩᱭ ᱥᱟᱫᱮᱨ ᱵᱚᱦᱤᱱ ᱠᱟᱹᱢᱤ ᱩᱰᱩᱠᱚᱜ ᱢᱟ? ᱦᱚᱯᱚᱱ ᱫᱟ, ᱥᱮᱛᱟᱜ ᱠᱷᱚᱱ ᱟᱹᱭᱩᱵ ᱦᱟᱹᱵᱤᱡ ᱮ ᱠᱟᱹᱢᱤ ᱢᱟ, ᱚᱱᱟ ᱫᱚ ᱪᱤᱠᱟᱹᱛᱮᱧ ᱵᱟᱰᱟᱭ ᱦᱚᱪᱚ ᱯᱮᱭᱟ? ᱟᱞᱮ ᱞᱟᱹᱜᱤᱫ ᱟᱢ ᱫᱚ ᱟᱨ ᱟᱞᱮ ᱫᱚ ᱥᱟᱹᱨᱤᱜᱮ, ᱢᱟᱨᱟᱝ ᱟᱭᱳ, ᱦᱤᱞᱤ ᱫᱟᱹᱭ ᱵᱟᱭ ᱛᱟᱦᱮᱸ ᱞᱮᱱᱠᱷᱟᱱ ᱡᱤᱭᱟᱹᱲ ᱫᱟ ᱫᱚ ᱡᱟᱹᱱᱤᱡ ᱵᱟᱝ ᱵᱚᱱ ᱧᱟᱢ ᱨᱩᱣᱟᱹᱲ ᱠᱮᱭᱟ᱾ ᱵᱷᱟᱵᱽᱱᱟ ᱛᱮ ᱡᱤᱭᱟᱹᱲ ᱫᱟ ᱡᱚᱢ ᱜᱮᱭ ᱵᱟᱹᱜᱤ ᱞᱮᱫᱟ᱾ ᱞᱚᱴᱟ, ᱵᱟᱹᱴᱤ, ᱠᱷᱚᱲᱤ ᱵᱚᱱᱫᱷᱚᱠ ᱠᱟᱛᱮ ᱢᱮᱱ ᱢᱮᱱᱛᱮ ᱞᱟᱹᱠᱛᱤ ᱨᱮᱫᱚ ᱟᱡᱚ ᱠᱟᱛᱮ ᱦᱚᱸᱭ ᱡᱚᱢ ᱦᱚᱪᱚ ᱟᱠᱟᱫᱮᱭᱟ ᱢᱟᱨᱟᱝ ᱟᱭᱳ᱾ ᱥᱟᱱᱟᱢ ᱜᱮᱞᱮ ᱟᱸᱡᱚᱢ ᱟᱠᱟᱫᱟ, ᱥᱟᱱᱟᱢ ᱜᱮᱞᱮ ᱟᱸᱡᱚᱢ ᱟᱠᱟᱫᱟ᱾ ᱵᱟᱹᱵᱩ, ᱠᱤᱢᱤᱱ ᱪᱮᱛᱟᱱ ᱱᱩᱱᱟᱹᱜ ᱢᱟᱨᱟᱝ ᱦᱚᱭ ᱫᱟᱜ ᱯᱟᱨᱚᱢ ᱟᱠᱟᱱ, ᱱᱚᱣᱟ ᱠᱟᱛᱷᱟ ᱡᱩᱫᱤ ᱞᱟᱦᱟ ᱛᱮᱞᱮ ᱵᱟᱲᱟᱭ ᱠᱮᱭᱟ᱾ ᱵᱟᱹᱦᱩ ᱫᱚ, ᱵᱟᱹᱦᱩ ᱫᱚ ᱥᱚᱛᱤᱭᱟᱱ ᱴᱷᱟᱹᱠᱨᱟᱹᱱ ᱠᱟᱱᱟᱭ ᱜᱚ᱾ ᱥᱟᱰᱮ ᱠᱮᱭᱟ ᱱᱩᱭ ᱫᱚᱧ ᱵᱟᱪᱷᱟᱣ ᱞᱮᱫᱮᱭᱟ᱾ ᱫᱤᱥᱚᱢ ᱨᱮᱢᱟ ᱟᱭᱢᱟ ᱵᱟᱹᱦᱩ ᱜᱮᱠᱚ ᱛᱟᱦᱮᱸ ᱠᱟᱱᱟ᱾ ᱪᱚᱞᱚ, ᱪᱚᱞᱚ ᱞᱚᱜᱚᱱ ᱚᱲᱟᱜ ᱛᱮᱵᱚᱱ ᱤᱫᱤ ᱨᱩᱣᱟᱹᱲ ᱠᱤᱱᱟ ᱜᱚ᱾ ᱪᱚᱞᱚ᱾ ᱪᱚᱞᱚ᱾ ᱵᱮᱴᱟ, ᱵᱮᱴᱟ, ᱵᱟᱹᱦᱩ, ᱪᱚᱞᱚ ᱨᱩᱣᱟᱹᱲ ᱚᱲᱟᱜ ᱛᱮ ᱨᱩᱣᱟᱹᱲ ᱠᱤᱱ ᱢᱮ᱾ ᱪᱚᱞᱚ ᱵᱟᱵᱟ᱾ ᱢᱟᱨᱟᱝ ᱫᱟ, ᱢᱟᱨᱟᱝ ᱫᱟ, ᱤᱠᱟᱹ ᱠᱟᱹᱧ ᱢᱮ᱾ ᱵᱟᱝ ᱵᱟᱰᱟᱭ ᱠᱟᱛᱮ ᱛᱤᱱᱟᱹᱜ ᱫᱷᱟᱣᱤᱧ ᱮᱜᱮᱨ ᱟᱠᱟᱫ ᱢᱮᱭᱟ᱾ ᱪᱮᱫᱟᱜ ᱵᱟᱢ ᱞᱟᱹᱭᱟᱫ ᱞᱮᱭᱟ? ᱟᱢᱨᱮᱱ ᱱᱩᱭ ᱢᱟᱭᱟᱢ ᱦᱟᱹᱴᱤᱧ ᱵᱚᱭᱦᱟᱢ ᱠᱤ ᱟᱢᱟᱜ ᱠᱟᱹᱢᱤ ᱨᱮ ᱵᱟᱭ ᱞᱟᱜᱟᱣ ᱫᱟᱲᱮ ᱠᱚᱜᱼᱟ? ᱛᱷᱤᱨᱚᱜ ᱢᱮ ᱵᱚᱠᱚᱧ, ᱛᱷᱤᱨᱚᱜ ᱢᱮ᱾ ᱫᱟᱫᱟ ᱦᱩᱭ ᱠᱟᱛᱮ ᱦᱩᱰᱤᱧ ᱵᱚᱭᱦᱟ ᱫᱚ ᱪᱤᱠᱟᱹᱛᱮ ᱠᱟᱹᱢᱤ ᱨᱤᱧ ᱞᱟᱜᱟᱣᱮᱭᱟ? ᱢᱟᱭᱟᱢ ᱨᱮᱱᱟᱜ ᱜᱚᱱᱚᱝ ᱫᱚ ᱟᱹᱰᱤ ᱜᱟᱹᱦᱤᱨ ᱜᱮᱫᱚ᱾ ᱳᱦ, ᱵᱚᱠᱚᱧ, ᱵᱚᱠᱚᱧ, ᱟᱹᱰᱤ ᱢᱟᱨᱟᱝ ᱵᱷᱩᱞ ᱦᱩᱭ ᱟᱠᱟᱱᱟ ᱛᱚ᱾ ᱨᱚᱢᱚᱞᱟ ᱢᱟᱹᱭ ᱴᱷᱮᱱ ᱪᱟᱞᱟᱣ ᱨᱮᱱᱟᱜ ᱫᱤᱱ ᱫᱚ ᱛᱤᱦᱤᱧ ᱜᱮ᱾ ᱟᱵᱚ ᱥᱟᱱᱟᱢ ᱠᱚᱵᱚᱱ ᱪᱟᱞᱟᱣ ᱞᱮᱱᱠᱷᱟᱱ ᱟᱹᱰᱤ ᱜᱮ ᱵᱮᱥ ᱠᱚᱜᱼᱟ᱾ ᱟᱨ ᱵᱮᱥ ᱟᱠᱟᱱ ᱠᱷᱟᱱ ᱟᱹᱜᱩ ᱛᱚᱨᱟ ᱜᱮᱭᱟᱵᱚᱱ᱾ ᱦᱳᱭ ᱵᱮᱴᱟ, ᱚᱱᱟᱜᱮ ᱱᱟᱯᱟᱭᱟ᱾ ᱞᱟᱦᱟᱛᱮ ᱚᱲᱟᱜ ᱛᱮᱵᱚᱱ ᱪᱟᱞᱟᱣ ᱞᱮᱱ ᱜᱮᱥᱮ ᱪᱚᱞᱚ᱾ ᱵᱮᱴᱟ, ᱵᱮᱴᱟ, ᱟᱢᱨᱮᱱ ᱛᱚᱣᱟ ᱫᱟᱨᱮ ᱫᱚᱢ ᱤᱠᱟᱹ ᱟᱠᱟᱫᱮᱭᱟ ᱛᱚ ᱵᱟᱵᱟ? ᱟᱯᱱᱟᱨ ᱛᱚᱣᱟ ᱫᱟᱨᱮ ᱵᱟᱝ ᱤᱠᱟᱹ ᱠᱟᱛᱮ ᱠᱤᱧ ᱛᱟᱦᱮᱸ ᱫᱟᱲᱮᱭᱟᱜᱼᱟ ᱭᱳ? ᱟᱯᱱᱟᱨ ᱛᱚᱣᱟ ᱫᱟᱨᱮ ᱵᱟᱝ ᱤᱠᱟᱹ ᱠᱟᱛᱮ ᱠᱤᱧ ᱛᱟᱦᱮᱸ ᱫᱟᱲᱮᱭᱟᱜᱼᱟ? ᱵᱟᱹᱦᱩ, ᱵᱟᱹᱦᱩ ᱜᱚ, ᱤᱠᱟᱹ ᱠᱟᱹᱞᱤᱧ ᱵᱮᱱ, ᱵᱟᱝ ᱵᱟᱲᱟᱭ ᱠᱟᱛᱮ ᱡᱟᱦᱟᱸ ᱢᱚᱱ ᱛᱟᱦᱟᱸ ᱞᱤᱧ ᱨᱚᱲ ᱟᱠᱟᱫ ᱵᱮᱱᱟ ᱭᱳ᱾ ᱤᱠᱟᱹ ᱫᱚ ᱪᱮᱫᱟᱜ ᱵᱮᱱ ᱢᱮᱱᱮᱫᱟ ᱭᱳ? ᱟᱵᱮᱱᱟᱜ ᱮᱜᱮᱨ ᱫᱚ ᱟᱹᱞᱤᱧ ᱴᱷᱮᱱ ᱫᱚ ᱟᱥᱤᱥ ᱠᱟᱱᱟ ᱭᱳ, ᱟᱥᱤᱥ ᱠᱟᱱᱟ᱾ ᱢᱟᱨᱟᱝ ᱫᱟᱫᱟ, ᱱᱚᱣᱟ ᱜᱟᱭᱟᱱ ᱯᱮ ᱟᱸᱡᱚᱢ ᱠᱮᱫ ᱛᱟᱵᱚᱱᱟ᱾ ᱱᱚᱣᱟ ᱨᱮᱠᱚ ᱥᱮᱞᱮᱫ ᱞᱮᱱᱟ ᱡᱤᱭᱟᱹᱲ, ᱥᱟᱱᱛᱤᱢᱚᱭ ᱦᱟᱸᱥᱫᱟ, ᱡᱤᱭᱟᱹᱲ ᱟᱯᱟᱛ, ᱵᱚᱫᱚᱱ ᱪᱚᱱᱫᱨᱚ ᱴᱩᱰᱩ, ᱠᱚᱨᱛᱟᱞ, ᱨᱟᱵᱚᱱ ᱵᱟᱥᱠᱮ, ᱥᱚᱭᱞᱟ, ᱵᱷᱟᱥᱠᱚᱨ ᱪᱚᱱᱫᱨᱚ ᱥᱚᱨᱮᱱ, ᱡᱤᱭᱟᱹᱲ ᱮᱸᱜᱟᱛ, ᱥᱩᱢᱤᱢᱩᱱᱤ ᱢᱟᱱᱰᱤ, ᱵᱟᱦᱟ, ᱥᱨᱟᱵᱚᱱᱤ ᱦᱟᱸᱥᱫᱟ, ᱡᱤᱭᱟᱹᱲ ᱵᱟᱹᱦᱩ, ᱠᱨᱤᱥᱱᱟ ᱢᱩᱨᱢᱩ᱾ ᱚᱞ ᱟᱠᱟᱫᱟᱭ ᱯᱨᱚᱫᱤᱯ ᱠᱩᱢᱟᱨ ᱦᱟᱸᱥᱫᱟ᱾ ᱥᱟᱰᱮ ᱡᱚᱲᱟᱣ ᱨᱮᱫᱚ ᱨᱟᱵᱚᱱ ᱵᱟᱥᱠᱮ᱾ ᱥᱟᱯᱲᱟᱣ ᱟᱠᱟᱫᱟᱭ ᱥᱩᱥᱤᱞ ᱦᱮᱢᱵᱨᱚᱢ᱾